ᱢᱟᱹᱥᱤ ᱨᱮᱱ ᱡᱚᱛᱚ ᱵᱚᱭᱦᱟ ᱟᱨ ᱢᱤᱥᱨᱟ ᱠᱚ, ᱤᱧ ᱥᱮᱱ ᱠᱷᱚᱱ ᱡᱤᱥᱩ ᱧᱩᱛᱩᱢ ᱛᱮ ᱡᱚᱦᱟᱨ᱾ ᱤᱧᱟᱹᱜ ᱧᱩᱛᱩᱢ ᱫᱚ ᱦᱩᱭᱩᱜ ᱠᱟᱱᱟ ᱯᱟᱥᱴᱚᱨ ᱨᱚᱢᱮᱥ ᱢᱩᱨᱢᱩ, ᱠᱚᱠᱲᱟᱡᱷᱟᱲ, ᱟᱥᱟᱢ᱾ ᱛᱮᱦᱮᱧ ᱠᱷᱟᱴᱚ ᱢᱟᱪᱷᱟᱛᱮ ᱢᱤᱫ ᱵᱟᱨ ᱤᱥᱚᱨᱟᱜ ᱠᱟᱛᱷᱟ ᱟᱯᱮ ᱴᱷᱮᱱ ᱞᱟᱹᱭ ᱤᱧ ᱦᱩᱫᱤᱥ ᱠᱟᱫᱟ, ᱟᱨ ᱚᱱᱟ ᱫᱚ ᱦᱩᱭᱩᱜ ᱠᱟᱱᱟ ᱫᱷᱟᱹᱨᱛᱤ ᱨᱮᱭᱟᱜ ᱢᱩᱪᱟᱹᱫ ᱫᱤᱱ᱾ ᱵᱚᱭᱦᱟ ᱢᱤᱥᱨᱟ ᱠᱚ, ᱛᱮᱦᱮᱧ ᱫᱷᱟᱹᱨᱛᱤ ᱨᱮᱭᱟᱜ ᱢᱩᱪᱟᱹᱫ ᱫᱤᱱ ᱜᱟᱯᱟᱞᱢᱟᱨᱟᱣ ᱞᱟᱦᱟᱨᱮ ᱠᱷᱟᱴᱚ ᱢᱟᱪᱷᱟ ᱤᱥᱚᱨ ᱴᱷᱮᱱ ᱵᱚᱱ ᱠᱚᱭᱟ, ᱡᱚᱛᱚ ᱦᱚᱲ ᱢᱮᱫ ᱵᱚᱱ ᱡᱟᱹᱯᱤᱫᱟ᱾ ᱪᱚᱴ ᱥᱮᱨᱢᱟ ᱨᱮᱱ ᱯᱨᱚᱵᱷᱩ ᱡᱤᱥᱩ ᱤᱥᱚᱨ ᱵᱟ, ᱜᱩᱱᱱᱟ ᱡᱷᱟᱞᱮ ᱥᱟᱨᱦᱟᱣ ᱯᱨᱚᱵᱷᱩ, ᱟᱢᱟᱜ ᱫᱟᱭᱟ ᱠᱚ ᱧᱩᱛᱩᱢ ᱛᱮ᱾ ᱮ ᱯᱨᱚᱵᱷᱩ ᱤᱥᱚᱨ, ᱟᱢ ᱫᱚ ᱢᱚᱡᱽ ᱡᱤᱣᱤ ᱦᱚᱲᱢᱚᱢ ᱮᱢ ᱠᱟᱫ ᱞᱮᱭᱟ, ᱟᱢ ᱥᱟᱨᱦᱟᱣ ᱢᱮ ᱞᱟᱹᱜᱤᱫ, ᱟᱢᱟᱜ ᱜᱩᱱ ᱠᱚ ᱢᱟᱱᱟᱣ ᱛᱟᱢ ᱞᱟᱹᱜᱤᱫ᱾ ᱱᱚᱣᱟ ᱚᱠᱛᱮ ᱠᱚᱢ ᱮᱢ ᱠᱟᱫ ᱞᱮ ᱧᱩᱛᱩᱢ ᱛᱮᱞᱮ ᱥᱟᱨᱦᱟᱣ ᱢᱮᱭᱟ᱾ ᱟᱞᱮᱭᱟᱜ ᱢᱚᱱ ᱚᱱᱛᱚᱨ ᱡᱷᱤᱡ ᱛᱟᱞᱮ ᱢᱮ, ᱢᱟ ᱦᱚᱨ ᱨᱮᱭᱟᱜ ᱥᱟᱹᱨᱤᱭᱟᱜ ᱠᱚ ᱵᱟᱰᱟᱭ ᱩᱨᱩᱢ ᱞᱟᱹᱜᱤᱫ, ᱟᱨ ᱚᱱᱠᱟᱛᱮ ᱟᱞᱮᱭᱟᱜ ᱡᱤᱣᱤ ᱞᱮ ᱵᱟᱧᱪᱟᱣ ᱫᱟᱲᱮᱭᱟᱜ᱾ ᱡᱚᱛᱚ ᱱᱮᱦᱚᱨ ᱠᱚ ᱮᱢ ᱟᱸᱡᱚᱢ ᱠᱮᱫ ᱧᱩᱛᱩᱢ ᱛᱮᱞᱮ ᱥᱟᱨᱦᱟᱣ ᱠᱮᱫ ᱢᱮᱭᱟ, ᱟᱢᱨᱮᱱ ᱫᱩᱞᱟᱹᱲᱤᱭᱟᱹ ᱦᱚᱯᱚᱱ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱵᱚᱭᱦᱟ ᱢᱤᱥᱨᱟ, ᱛᱮᱦᱮᱧ ᱠᱷᱟᱴᱚ ᱛᱮᱧ ᱞᱟᱹᱭ ᱟᱵᱚᱱᱟ ᱫᱷᱟᱹᱨᱛᱤ ᱨᱮᱭᱟᱜ ᱢᱩᱪᱟᱹᱫ ᱫᱤᱱ᱾ ᱟᱨ ᱛᱮᱦᱮᱧ ᱱᱚᱣᱟ ᱫᱷᱟᱹᱨᱛᱤ ᱢᱩᱪᱟᱹᱫᱚᱜ ᱨᱮᱭᱟᱜ ᱠᱟᱛᱷᱟ ᱫᱚ ᱥᱟᱱᱟᱢ ᱡᱟᱭᱜᱟ ᱨᱮ ᱟᱨ ᱥᱟᱱᱟᱢ ᱦᱚᱲ ᱠᱚᱴᱷᱮᱱ ᱟᱵᱚ ᱵᱚᱱ ᱟᱸᱡᱚᱢ ᱮᱫᱟ ᱡᱮ ᱫᱷᱟᱹᱨᱛᱤ ᱨᱮᱭᱟᱜ ᱢᱩᱪᱟᱹᱫ ᱫᱤᱱ ᱫᱚ ᱥᱮᱴᱮᱨ ᱟᱠᱟᱱᱟ ᱢᱮᱱᱛᱮ᱾ ᱢᱮᱱᱠᱷᱟᱱ ᱱᱚᱣᱟ ᱵᱤᱥᱚᱭ ᱨᱮ ᱪᱮᱫ ᱞᱮᱠᱟ ᱥᱮᱴᱮᱨ ᱟᱠᱟᱱᱟ ᱥᱮ ᱫᱷᱟᱹᱨᱛᱤ ᱢᱩᱪᱟᱹᱫᱚᱜ ᱨᱮᱫᱚ ᱪᱮᱫ ᱠᱚ ᱦᱩᱭᱩᱜᱼᱟ, ᱟᱨ ᱚᱱᱟ ᱫᱚ ᱢᱤᱢᱤᱫ ᱦᱚᱲ ᱵᱟᱠᱚ ᱞᱟᱹᱭ ᱫᱟᱲᱮᱭᱟᱜᱼᱟ᱾ ᱢᱮᱱᱠᱷᱟᱱ ᱟᱵᱚ ᱢᱟᱹᱥᱤ ᱨᱮᱱ ᱦᱚᱲ ᱠᱚᱫᱚ ᱡᱤᱥᱩ ᱢᱟᱹᱥᱤ ᱡᱚᱛᱚ ᱟᱵᱚ ᱚᱱᱟ ᱠᱚ ᱠᱟᱛᱷᱟᱭ ᱞᱟᱹᱭ ᱟᱠᱟᱫ ᱵᱚᱱᱟ ᱪᱟᱞᱟᱣᱮᱱ 2021 ᱵᱚᱪᱷᱚᱨ ᱞᱟᱦᱟᱨᱮ᱾ ᱟᱨ ᱚᱱᱟᱛᱮ ᱟᱵᱚ ᱫᱚ ᱯᱩᱥᱴᱟᱹ ᱯᱩᱥᱴᱤ ᱚᱱᱟ ᱠᱚ ᱠᱟᱛᱷᱟ ᱟᱵᱚ ᱵᱚᱱ ᱵᱟᱰᱟᱭᱟ ᱡᱮ ᱫᱷᱟᱹᱨᱛᱤ ᱫᱚ ᱚᱠᱟ ᱞᱮᱠᱟ ᱢᱩᱪᱟᱹᱫᱚᱜᱼᱟ ᱟᱨ ᱫᱷᱟᱹᱨᱛᱤ ᱢᱩᱪᱟᱹᱫᱚᱜ ᱨᱮᱫᱚ ᱪᱮᱫ ᱦᱩᱭᱩᱜᱼᱟ ᱢᱮᱱᱛᱮ᱾ ᱟᱨ ᱚᱱᱟ ᱵᱤᱥᱚᱭ ᱨᱮᱧ ᱞᱟᱹᱭ ᱟᱵᱚᱱᱟ᱾ ᱟᱫᱚ ᱚᱱᱟ ᱨᱮ ᱠᱷᱟᱴᱚ ᱢᱟᱪᱷᱟᱛᱮ ᱵᱟᱭᱵᱮᱞ ᱞᱤᱧ ᱯᱟᱴ ᱟᱵᱚᱱᱟ᱾ ᱚᱱᱟ ᱫᱚ ᱢᱟᱛᱷᱟᱭ 24 ᱨᱮᱭᱟᱜ 36 ᱠᱷᱚᱱ 41 ᱫᱷᱟᱹᱵᱤᱡ ᱨᱮᱭᱟᱜ ᱠᱟᱛᱷᱟ ᱡᱤᱥᱩ ᱧᱩᱛᱩᱢ ᱛᱮᱧ ᱯᱟᱲᱦᱟᱣ ᱟᱸᱡᱚᱢ ᱵᱚᱱᱟ᱾ ᱱᱚᱝᱠᱟ ᱚᱞ ᱠᱟᱱᱟ, ᱪᱮᱛᱟᱱ ᱨᱮᱱᱟᱜ ᱫᱤᱱ ᱟᱨ ᱜᱷᱟᱹᱲᱤ ᱵᱟᱰᱟᱭ᱾ ᱢᱮᱱᱠᱷᱟᱱ ᱚᱱᱟ ᱫᱤᱱ ᱟᱨ ᱜᱷᱟᱹᱲᱤ ᱨᱮᱭᱟᱜ ᱫᱚ ᱚᱠᱚᱭ ᱦᱚᱸ ᱵᱟᱝ ᱠᱚ ᱵᱟᱰᱟᱭᱟ, ᱥᱮᱨᱢᱟ ᱨᱮᱱ ᱫᱩᱛ ᱠᱚᱦᱚᱸ ᱵᱟᱝ ᱟᱨ ᱦᱚᱯᱚᱱ ᱦᱚᱸ ᱵᱟᱝ, ᱵᱟᱵᱟ ᱮᱥᱠᱟᱨ ᱜᱮ ᱵᱟᱰᱟᱭᱟ᱾ ᱟᱨ ᱪᱮᱫ ᱞᱮᱠᱟ ᱱᱚᱦᱟ ᱨᱮᱭᱟᱜ ᱫᱤᱱ ᱠᱚᱨᱮ ᱦᱩᱭ ᱞᱮᱱᱟ, ᱚᱱᱠᱟ ᱜᱮ ᱢᱟᱱᱣᱟ ᱦᱚᱯᱚᱱ ᱨᱮᱭᱟᱜ ᱥᱮᱴᱮᱨᱚᱜ ᱦᱚᱸ ᱦᱩᱭᱩᱜᱼᱟ᱾ ᱮᱱᱛᱮ ᱪᱮᱫ ᱞᱮᱠᱟ ᱰᱩᱵᱟᱹ ᱫᱟᱜ ᱞᱟᱦᱟᱨᱮ ᱱᱚᱦᱟ ᱡᱟᱦᱟᱡᱽ ᱨᱮ ᱟᱹᱣᱨᱤᱭᱮ ᱵᱚᱞᱚᱜ ᱫᱤᱱ ᱦᱟᱹᱵᱤᱡ ᱦᱚᱲ ᱠᱚᱠᱚ ᱡᱚᱢ ᱧᱩᱭᱮᱫ ᱠᱟᱱ ᱟᱨ ᱠᱚ ᱵᱟᱹᱦᱩ ᱡᱟᱶᱟᱭᱚᱜ ᱠᱟᱱ ᱟᱨ ᱠᱚ ᱜᱚᱝ ᱟᱠᱚ ᱠᱟᱱ ᱛᱟᱦᱮᱸ ᱠᱟᱱᱟ᱾ ᱟᱨ ᱰᱩᱵᱟᱹ ᱫᱟᱜ ᱦᱮᱡ ᱠᱟᱛᱮ ᱩᱱᱠᱩ ᱡᱚᱛᱚ ᱟᱹᱣᱨᱤᱭᱮ ᱟᱹᱛᱩ ᱤᱫᱤ ᱠᱚ ᱦᱟᱹᱵᱤᱡ ᱵᱟᱠᱚ ᱵᱟᱰᱟᱭ ᱞᱟᱜᱼᱟ᱾ ᱚᱱᱠᱟ ᱜᱮ ᱢᱟᱱᱣᱟ ᱦᱚᱯᱚᱱ ᱨᱮᱭᱟᱜ ᱥᱮᱴᱮᱨᱚᱜ ᱦᱚᱸ ᱦᱩᱭᱩᱜᱼᱟ᱾ ᱩᱱᱨᱮ ᱵᱟᱨ ᱦᱚᱲ ᱜᱚᱰᱟ ᱨᱮᱠᱤᱱ ᱛᱟᱦᱮᱱᱟ, ᱢᱤᱫ ᱫᱚᱭ ᱤᱫᱤ ᱚᱪᱚᱜᱼᱟ ᱟᱨ ᱢᱤᱫ ᱫᱚᱭ ᱵᱟᱹᱜᱤ ᱦᱚᱴᱚᱜᱼᱟ᱾ ᱵᱟᱨᱭᱟ ᱢᱟᱹᱡᱷᱤ ᱡᱟᱱᱛᱤ ᱠᱤᱱ ᱨᱤᱫᱟ, ᱢᱤᱫ ᱫᱚᱭ ᱤᱫᱤ ᱚᱪᱚᱜᱼᱟ ᱟᱨ ᱢᱤᱫ ᱫᱚᱭ ᱵᱟᱹᱜᱤ ᱦᱚᱴᱚᱜᱼᱟ᱾ ᱵᱚᱭᱦᱟ ᱢᱤᱥᱨᱟ, ᱛᱮᱦᱮᱧ ᱱᱚᱣᱟ ᱨᱮ ᱟᱵᱚ ᱵᱚᱱ ᱧᱟᱢ ᱮᱫᱟ ᱡᱮ ᱡᱤᱥᱩ ᱢᱟᱹᱥᱤᱭᱟᱜ ᱫᱚᱥᱟᱨ ᱦᱤᱡᱩᱜ ᱫᱚ ᱟᱵᱚ ᱡᱚᱛᱚ ᱵᱚᱱ ᱵᱟᱰᱟᱭᱟ ᱡᱮ ᱡᱤᱥᱩ ᱢᱟᱹᱥᱤ ᱫᱚ ᱫᱚᱥᱟᱨ ᱟᱨᱦᱚᱸᱭ ᱦᱤᱡᱩᱜᱼᱟ᱾ ᱟᱨ ᱫᱚᱥᱟᱨ ᱦᱮᱡ ᱫᱚ ᱪᱮᱫ ᱞᱮᱠᱟ ᱦᱩᱭᱩᱜᱼᱟ, ᱱᱚᱣᱟ ᱵᱤᱥᱚᱭ ᱨᱮ ᱟᱵᱚᱭ ᱞᱟᱹᱭ ᱟᱠᱟᱫ ᱵᱚᱱᱟ ᱡᱮ ᱛᱤᱱᱨᱮ ᱱᱚᱦᱟ ᱞᱮᱠᱟ, ᱱᱚᱦᱟᱣᱟᱜ ᱚᱠᱛᱮ ᱞᱮᱠᱟ ᱦᱩᱭᱩᱜᱼᱟ ᱟᱨ ᱩᱱ ᱚᱠᱛᱮ ᱨᱮᱜᱮ ᱡᱤᱥᱩ ᱫᱚ ᱫᱚᱥᱟᱨ ᱫᱷᱚᱢᱮ ᱦᱤᱡᱩᱜᱼᱟ᱾ ᱟᱨ ᱚᱱᱟᱜᱮ ᱟᱵᱚ ᱞᱩᱠ ᱨᱮᱵᱚᱱ ᱧᱮᱞ ᱞᱮᱠᱷᱟᱱ, ᱞᱩᱠ 17 ᱨᱮᱭᱟᱜ 20 ᱠᱷᱚᱱ 37 ᱫᱷᱟᱹᱵᱤᱡ ᱵᱚᱱ ᱧᱮᱞ ᱞᱮᱠᱷᱟᱱ ᱚᱸᱰᱮ ᱵᱚᱱ ᱧᱟᱢᱟ᱾ ᱚᱸᱰᱮ ᱫᱚ ᱵᱟᱨᱭᱟ ᱠᱟᱛᱷᱟ ᱥᱮ ᱵᱟᱨ ᱦᱚᱲᱟᱜ ᱵᱤᱥᱚᱭ ᱨᱮ ᱚᱞ ᱟᱠᱟᱱᱟ᱾ ᱟᱨ ᱚᱱᱟ ᱫᱚᱵᱚᱱ ᱧᱟᱢᱟ ᱱᱚᱦᱟ ᱟᱨ ᱞᱩᱛ ᱨᱮᱭᱟᱜ ᱠᱟᱛᱷᱟ ᱵᱚᱱ ᱚᱸᱰᱮ ᱫᱚᱵᱚᱱ ᱧᱟᱢᱟ᱾ ᱟᱨ ᱱᱚᱦᱟ ᱟᱨ ᱞᱩᱛ ᱨᱮᱭᱟᱜ ᱠᱟᱛᱷᱟ ᱫᱚ ᱱᱚᱣᱟ ᱜᱮ ᱢᱮᱱᱫᱟ, ᱦᱚᱲ ᱫᱚᱠᱚ ᱡᱚᱢ ᱧᱩᱭᱟ, ᱵᱟᱹᱦᱩ ᱡᱟᱶᱟᱭᱚᱜᱼᱟ ᱠᱚ, ᱨᱚᱦᱚᱭᱟᱠᱚ, ᱚᱲᱟᱜ ᱫᱩᱣᱟᱹᱨᱟᱠᱚ, ᱟᱨ ᱟᱹᱰᱤ ᱞᱮᱠᱟ ᱢᱟᱱᱮ ᱦᱚᱲᱟᱜ ᱱᱤᱡ ᱱᱤᱡ ᱤᱪᱪᱷᱟ ᱨᱮ ᱟᱠᱚ ᱠᱚ ᱛᱟᱦᱮᱱᱟ᱾ ᱟᱨ ᱚᱱᱟ ᱚᱠᱛᱮ ᱨᱮᱜᱮ ᱩᱱᱤ ᱫᱚᱭ ᱢᱮᱱᱫᱟ ᱡᱮ ᱚᱱᱟ ᱠᱚ ᱟᱯᱮ ᱯᱮ ᱧᱮᱞ ᱞᱮᱠᱷᱟᱱ ᱞᱩᱛ ᱨᱤᱱᱤᱡ ᱫᱤᱥᱟᱹᱭᱮᱯᱮ᱾ ᱚᱱᱟ ᱨᱮᱭᱟᱜ ᱠᱟᱛᱷᱟ ᱟᱵᱚ ᱵᱚᱱ ᱧᱟᱢ ᱫᱟᱲᱮᱭᱟᱜᱼᱟ ᱞᱩᱠ 17 ᱨᱮᱭᱟᱜ 32 ᱨᱮ᱾ ᱵᱚᱭᱦᱟ ᱢᱤᱥᱨᱟ ᱠᱚ, ᱛᱮᱦᱮᱧ ᱞᱩᱛ ᱨᱤᱱᱤᱡ ᱠᱟᱛᱷᱟ ᱵᱚᱱ ᱧᱮᱞ ᱞᱮᱠᱷᱟᱱ ᱩᱱᱤ ᱫᱚ ᱢᱤᱫ ᱠᱟᱛᱷᱟ ᱨᱮ ᱩᱱᱤ ᱫᱚᱭ ᱵᱩᱞᱩᱝ ᱠᱷᱩᱱᱴᱤᱭᱮᱱᱟ᱾ ᱛᱮᱦᱮᱧ ᱤᱥᱥᱚᱨᱟᱜ ᱠᱟᱛᱷᱟ ᱟᱵᱚ ᱛᱤᱱᱟᱹᱜ ᱫᱷᱟᱹᱵᱤᱡ ᱵᱚᱱ ᱦᱩᱫᱤᱥ ᱠᱟᱫᱟ? ᱛᱮᱦᱮᱧ ᱥᱟᱱᱟᱢ ᱦᱚᱲ ᱠᱚᱜᱮ ᱛᱮᱦᱮᱧ ᱤᱥᱥᱚᱨᱟᱜ ᱠᱟᱛᱷᱟ ᱨᱮ ᱵᱟᱠᱚ ᱯᱟᱹᱛᱭᱟᱹᱜ ᱠᱟᱱᱟ᱾ ᱥᱟᱱᱟᱢ ᱦᱚᱲ ᱠᱚᱜᱮ ᱛᱮᱦᱮᱧ ᱫᱷᱟᱹᱨᱛᱤ ᱨᱮᱭᱟᱜ ᱨᱤᱡ ᱨᱚᱝ ᱨᱮ ᱠᱚ ᱯᱮᱨᱮᱡ ᱟᱠᱟᱱᱟ᱾ ᱥᱟᱱᱟᱢ ᱦᱚᱲ ᱠᱚᱜᱮ ᱫᱷᱟᱹᱨᱛᱤ ᱨᱮᱭᱟᱜ ᱜᱮᱠᱚ ᱠᱩᱥᱤᱭᱟᱜ ᱠᱟᱱᱟ᱾ ᱟᱨ ᱤᱥᱥᱚᱨᱟᱜ ᱠᱟᱛᱷᱟ ᱪᱮᱫ ᱠᱚᱭ ᱢᱮᱱᱫᱟ, ᱚᱱᱟ ᱠᱚᱫᱚ ᱵᱟᱠᱚ ᱵᱟᱹᱥᱩᱛᱟᱜ ᱠᱟᱱᱟ᱾ ᱵᱚᱭᱦᱟ ᱢᱤᱥᱨᱟ ᱠᱚ, ᱛᱮᱦᱮᱧ ᱵᱚᱱ ᱧᱮᱞᱟ ᱡᱮ ᱱᱚᱣᱟ ᱵᱟᱭᱵᱮᱞ ᱨᱮᱱᱟᱜ ᱠᱟᱛᱷᱟ ᱠᱚᱫᱚ ᱯᱩᱨᱟᱹᱜ ᱠᱟᱱᱟ ᱥᱮ ᱵᱟᱝ᱾ ᱪᱟᱞᱟᱣᱮᱱ 20-30 ᱵᱚᱪᱷᱚᱨ ᱞᱟᱦᱟᱨᱮ ᱪᱮᱫ ᱞᱮᱠᱟ ᱛᱟᱦᱮᱸ ᱠᱟᱱᱟ ᱟᱨ ᱱᱤᱛᱚᱜ ᱪᱮᱫ ᱞᱮᱠᱟ ᱠᱟᱱᱟ, ᱱᱚᱣᱟ ᱫᱚ ᱟᱵᱚ ᱱᱤᱡ ᱱᱤᱡ ᱛᱮ ᱟᱵᱚ ᱜᱟᱱᱰᱚ ᱨᱮᱱᱟᱜ ᱟᱹᱰᱤ ᱡᱟᱹᱨᱩᱲ ᱢᱮᱱᱟᱜ ᱛᱟᱵᱚᱱᱟ᱾ ᱵᱚᱭᱦᱟ ᱢᱤᱥᱨᱟ ᱠᱚ, ᱛᱮᱦᱮᱧ ᱵᱤᱥᱮᱥ ᱠᱟᱭᱛᱮ ᱟᱵᱚ ᱵᱚᱱ ᱧᱮᱞᱟ ᱡᱮ ᱡᱤᱥᱩ ᱢᱟᱹᱥᱤ ᱫᱚᱥᱟᱨᱮ ᱦᱤᱡᱩᱜᱼᱟ᱾ ᱡᱤᱥᱩ ᱢᱟᱹᱥᱤ ᱫᱚᱥᱟᱨᱮ ᱦᱤᱡᱩᱜᱼᱟ ᱟᱨ ᱚᱱᱟ ᱫᱚ ᱱᱚᱦᱟᱣᱟᱜ ᱫᱤᱱ ᱞᱮᱠᱟ ᱥᱮ ᱱᱚᱦᱟ ᱥᱚᱢᱚᱭ ᱨᱮ ᱪᱮᱫ ᱞᱮᱠᱟ ᱦᱩᱭ ᱞᱮᱱᱟ, ᱚᱱᱠᱟ ᱜᱮ ᱦᱩᱭᱩᱜᱼᱟ᱾ ᱟᱨ ᱚᱱᱟ ᱚᱠᱛᱮ ᱨᱮ ᱚᱠᱚᱭ ᱠᱚᱠᱚ ᱛᱤᱸᱜᱩ ᱴᱟᱨᱦᱟᱜᱼᱟ? ᱟᱵᱚ ᱱᱚᱰᱮ ᱵᱚᱱ ᱧᱟᱢ ᱮᱫᱟ 42-43 ᱨᱮ, ᱢᱟᱛᱷᱟᱭ 24 ᱨᱮᱭᱟᱜ 42-43 ᱨᱮ, ᱡᱮ ᱚᱠᱚᱭ ᱫᱚ ᱚᱱᱟᱭ ᱵᱟᱰᱟᱭ ᱞᱮᱠᱷᱟᱡ ᱥᱮ ᱡᱟᱜᱽᱣᱟᱨ ᱞᱮᱠᱟᱭ ᱛᱟᱦᱮᱱ ᱠᱷᱟᱡ, ᱟᱭᱟᱜ ᱚᱲᱟᱜ ᱫᱚ ᱵᱟᱭ ᱵᱷᱩᱜᱟᱹᱜ ᱦᱚᱪᱚᱭᱟ᱾ ᱟᱨ ᱚᱱᱟᱛᱮ ᱡᱤᱥᱩ ᱫᱚ ᱡᱟᱜᱽᱣᱟᱨ ᱞᱮᱠᱟᱭ ᱛᱟᱦᱮᱱᱮ ᱢᱮᱛᱟ ᱵᱚᱱ ᱠᱟᱱᱟ᱾ ᱮᱱᱛᱮ ᱚᱱᱟ ᱫᱤᱱ ᱫᱚ ᱚᱠᱚᱭ ᱦᱚᱸ ᱵᱟᱠᱚ ᱵᱟᱰᱟᱭᱟ ᱚᱠᱟ ᱦᱤᱞᱳᱜ ᱦᱤᱡᱩᱜᱼᱟ᱾ ᱢᱮᱱᱠᱷᱟᱱ ᱱᱚᱣᱟ ᱫᱚ ᱟᱵᱚ ᱵᱚᱱ ᱵᱟᱰᱟᱭᱟ ᱥᱮ ᱵᱟᱭᱵᱮᱞᱮ ᱞᱟᱹᱭ ᱟᱵᱚᱱ ᱠᱟᱱᱟ ᱡᱮ ᱱᱚᱦᱟ ᱨᱮᱭᱟᱜ ᱫᱤᱱ ᱞᱮᱠᱟᱜᱮ ᱡᱤᱥᱩ ᱢᱟᱹᱥᱤᱭᱟᱜ ᱫᱚᱥᱟᱨ ᱦᱤᱡᱩᱜ ᱦᱚᱸ ᱦᱩᱭᱩᱜᱼᱟ᱾ ᱟᱨ ᱚᱱᱟ ᱫᱚ ᱛᱮᱦᱮᱧ ᱯᱩᱨᱟᱹᱣ ᱠᱟᱱᱟ᱾ ᱛᱚᱵᱮ ᱵᱤᱥᱮᱥ ᱠᱟᱭᱛᱮ ᱟᱵᱚ ᱱᱚᱣᱟ ᱛᱮᱦᱮᱧ ᱵᱚᱱ ᱧᱮᱞᱟ ᱡᱮ ᱱᱚᱦᱟ ᱨᱮᱭᱟᱜ ᱫᱤᱱ ᱚᱠᱛᱮ ᱨᱮ ᱜᱚᱴᱟ ᱫᱷᱟᱹᱨᱛᱤ ᱫᱚ ᱰᱩᱵᱟᱹ ᱢᱟᱨᱟᱣ ᱪᱟᱵᱟᱣ ᱠᱟᱱᱟ᱾ ᱟᱨ ᱩᱱᱤ ᱫᱚ ᱡᱟᱦᱟᱡᱮ ᱵᱮᱱᱟᱣ ᱠᱮᱫᱟ ᱟᱹᱰᱤ ᱞᱟᱹᱴᱩ ᱨᱚᱦᱚᱲ ᱚᱛ ᱨᱮ, 300 ᱢᱚᱠᱟ ᱡᱤᱞᱤᱧ ᱟᱨ 50 ᱢᱚᱠᱟ ᱚᱥᱟᱨ ᱟᱨ 30 ᱢᱚᱠᱟ ᱩᱥᱩᱞ᱾ ᱛᱮᱦᱮᱧ ᱩᱱᱟᱹᱜ ᱞᱟᱹᱴᱩ ᱡᱟᱦᱟᱡᱮ ᱵᱮᱱᱟᱣ ᱠᱮᱫᱟ ᱟᱨ ᱦᱚᱲ ᱫᱚ ᱚᱠᱚᱭ ᱦᱚᱸ ᱵᱟᱠᱚ ᱯᱟᱹᱛᱭᱟᱹᱣ ᱫᱟᱲᱮᱭᱟᱫᱟ ᱡᱮ ᱚᱱᱟ ᱨᱚᱦᱚᱲ ᱚᱛ ᱨᱮ ᱩᱱ ᱢᱟᱨᱟᱝ ᱡᱟᱦᱟᱡᱮ ᱵᱮᱱᱟᱣ ᱮᱫᱟ, ᱡᱮ ᱩᱱᱟᱹᱜ ᱞᱟᱹᱴᱩ ᱫᱟᱜ ᱰᱩᱵᱟᱹ ᱫᱟᱜ ᱦᱤᱡᱩᱜᱼᱟ ᱢᱮᱱᱛᱮ ᱫᱚ᱾ ᱵᱚᱭᱦᱟ ᱢᱤᱥᱨᱟ ᱠᱚ, ᱥᱟᱹᱨᱤᱜᱮ ᱛᱮᱦᱮᱧ ᱦᱚᱸ ᱤᱱᱠᱟᱹ ᱞᱮᱠᱟ ᱜᱮ ᱦᱩᱭᱩᱜ ᱠᱟᱱᱟ᱾ ᱚᱠᱚᱭ ᱦᱚᱸ ᱵᱟᱠᱚ ᱯᱟᱹᱛᱭᱟᱹᱣ ᱠᱟᱱᱟ ᱡᱮ ᱚᱠᱟ ᱞᱮᱠᱟᱱ ᱦᱚᱲ ᱫᱚ ᱯᱨᱚᱵᱷᱩᱣᱟᱜ ᱫᱤᱱ ᱨᱮᱠᱚ ᱵᱟᱧᱪᱟᱜᱼᱟ ᱢᱮᱱᱛᱮ᱾ ᱟᱨ ᱱᱚᱣᱟ ᱵᱤᱥᱚᱭ ᱨᱮᱜᱮ ᱤᱧ ᱞᱟᱹᱭ ᱟᱵᱚᱱᱟ ᱡᱮ ᱯᱨᱚᱵᱷᱩᱣᱟᱜ ᱫᱤᱱ ᱨᱮᱫᱚ ᱚᱠᱟ ᱞᱮᱠᱟᱱ ᱦᱚᱲ ᱠᱚᱠᱚ ᱵᱟᱧᱪᱟᱣ ᱫᱟᱲᱮᱭᱟᱜᱼᱟ ᱥᱮ ᱚᱠᱟ ᱞᱮᱠᱟᱱ ᱦᱚᱲ ᱵᱚᱱ ᱵᱟᱧᱪᱟᱜᱼᱟ᱾ ᱟᱫᱚ ᱛᱮᱦᱮᱧ ᱟᱵᱚ ᱵᱚᱱ ᱧᱮᱞᱟ ᱥᱮᱵᱚᱱ ᱦᱩᱫᱤᱥᱟ, ᱱᱚᱦᱟᱣᱟᱜ ᱫᱤᱱ ᱨᱮ ᱪᱮᱫ ᱚᱱᱟ ᱫᱤᱱ ᱨᱮ ᱫᱷᱚᱨᱚᱢ ᱦᱚᱲ ᱵᱟᱠᱚ ᱛᱟᱦᱮᱸ ᱠᱟᱱᱟ? ᱚᱱᱟ ᱚᱠᱛᱮ ᱨᱮ ᱫᱷᱚᱨᱚᱢ ᱦᱚᱲ ᱵᱟᱠᱚ ᱛᱟᱦᱮᱸ ᱠᱟᱱᱟ? ᱛᱮᱦᱮᱧ ᱟᱵᱚ ᱵᱚᱱ ᱧᱮᱞᱟ, ᱛᱮᱦᱮᱧᱟᱜ ᱫᱤᱱ ᱨᱮ ᱟᱵᱚ ᱵᱚᱱ ᱢᱚᱡᱽ ᱛᱮᱵᱚᱱ ᱦᱩᱫᱤᱥ ᱞᱮᱠᱷᱟᱡ, ᱥᱮ ᱟᱵᱚ ᱡᱩᱫᱤ ᱫᱷᱟᱹᱨᱛᱤ ᱨᱮ ᱟᱵᱚ ᱵᱚᱱ ᱥᱮᱸᱫᱽᱨᱟ ᱞᱮᱠᱚ ᱠᱷᱟᱱ, ᱟᱹᱰᱤ ᱩᱛᱟᱹᱨ ᱫᱷᱚᱨᱚᱢ ᱦᱚᱲ ᱠᱚ ᱢᱮᱱᱟᱜ ᱠᱚᱣᱟ᱾ ᱟᱹᱰᱤ ᱩᱛᱟᱹᱨ ᱦᱚᱲ, ᱚᱠᱚᱭ ᱫᱚ ᱤᱥᱥᱚᱨ ᱨᱮᱱ ᱥᱮ ᱤᱥᱥᱚᱨ ᱵᱟᱠᱚ ᱫᱮᱣᱟ ᱥᱮᱣᱟᱣᱟᱭ ᱠᱟᱱ, ᱟᱨ ᱩᱱᱠᱩ ᱦᱚᱲ ᱟᱹᱰᱤ ᱩᱛᱟᱹᱨ ᱵᱚᱱ ᱧᱟᱢ ᱠᱚᱣᱟ, ᱚᱠᱚᱭ ᱫᱚ ᱦᱚᱲ ᱛᱩᱞᱩᱡ ᱵᱟᱠᱚ ᱡᱷᱚᱜᱽᱲᱟᱜᱼᱟ, ᱟᱨ ᱚᱠᱚᱭ ᱫᱚ ᱦᱟᱺᱰᱤ ᱯᱟᱹᱣᱨᱟᱹ ᱵᱟᱠᱚ ᱧᱩᱭᱟ, ᱚᱠᱚᱭ ᱫᱚ ᱛᱟᱢᱟᱠᱩᱨ ᱪᱩᱴᱤ ᱪᱮᱫ ᱦᱚᱸ ᱵᱟᱠᱚ ᱡᱚᱢᱟ, ᱟᱨ ᱚᱠᱚᱭ ᱫᱚ ᱛᱮᱦᱮᱧ ᱚᱠᱚᱭᱟᱜ ᱦᱚᱸ ᱡᱟᱦᱟᱱᱟᱜ ᱵᱟᱠᱚ ᱞᱟᱞᱚᱪᱟ, ᱚᱠᱚᱭᱟᱜ ᱦᱚᱸ ᱢᱤᱫᱴᱮᱱ ᱦᱚᱸ ᱢᱤᱫᱴᱮᱱ ᱵᱟᱹᱲᱤᱡᱟᱜ ᱵᱟᱠᱚ ᱠᱟᱹᱢᱤᱭᱟ᱾ ᱟᱹᱰᱤ ᱫᱷᱚᱨᱚᱢ ᱨᱮ ᱢᱮᱱᱟᱜ ᱠᱚᱣᱟ ᱚᱱᱠᱟᱱ ᱦᱚᱲ, ᱟᱵᱚ ᱵᱚᱱ ᱧᱟᱢ ᱠᱚᱣᱟ ᱟᱹᱰᱤ ᱩᱛᱟᱹᱨ᱾ ᱟᱨ ᱱᱚᱣᱟ ᱫᱚ ᱛᱮᱦᱮᱧ ᱟᱵᱚ ᱦᱩᱫᱤᱥ ᱨᱮᱱᱟᱜ ᱡᱟᱹᱨᱩᱲ ᱢᱮᱱᱟᱜ ᱛᱟᱵᱚᱱᱟ ᱡᱮ ᱚᱱᱠᱟᱱ ᱦᱚᱲ ᱥᱟᱹᱨᱤ ᱜᱮᱵᱚᱱ ᱧᱟᱢ ᱠᱚᱣᱟ ᱥᱮ ᱵᱟᱝ᱾ ᱡᱩᱫᱤ ᱜᱮ ᱛᱮᱦᱮᱧ ᱡᱩᱫᱤ ᱚᱱᱠᱟᱱ ᱦᱚᱲ ᱡᱩᱫᱤ ᱟᱵᱚ ᱵᱚᱱ ᱧᱟᱢ ᱠᱚ ᱠᱷᱟᱱ, ᱪᱮᱫ ᱱᱚᱣᱟ ᱚᱠᱛᱮ ᱨᱮ, ᱪᱮᱫ ᱩᱱ ᱚᱠᱛᱮ ᱨᱮ ᱫᱷᱚᱨᱚᱢ ᱦᱚᱲ ᱵᱟᱠᱚ ᱛᱟᱦᱮᱸ ᱠᱟᱱᱟ? ᱱᱚᱣᱟ ᱟᱵᱚ ᱦᱩᱫᱤᱥ ᱨᱮᱭᱟᱜ ᱟᱹᱰᱤ ᱡᱟᱹᱨᱩᱲ ᱢᱮᱱᱟᱜ ᱛᱟᱵᱚᱱᱟ᱾ ᱥᱟᱹᱨᱤ ᱜᱮ ᱤᱧᱟᱹᱜ ᱯᱟᱹᱛᱭᱟᱹᱣ ᱢᱮᱱᱟᱜᱼᱟ ᱡᱮ ᱩᱱ ᱚᱠᱛᱮ ᱨᱮᱦᱚᱸ ᱟᱹᱰᱤ ᱩᱛᱟᱹᱨ ᱚᱱᱠᱟᱱ ᱫᱷᱚᱨᱚᱢ ᱦᱚᱲ ᱠᱚ ᱛᱟᱦᱮᱸ ᱠᱟᱱᱟ᱾ ᱢᱮᱱᱠᱷᱟᱱ ᱟᱵᱚ ᱱᱚᱣᱟ ᱫᱚ ᱢᱚᱡᱽ ᱛᱮ ᱜᱟᱸᱰᱚᱱ ᱨᱮᱭᱟᱜ ᱡᱟᱹᱨᱩᱲ ᱢᱮᱱᱟᱜ ᱛᱟᱵᱚᱱᱟ ᱡᱮ ᱡᱩᱫᱤ ᱜᱮ ᱫᱷᱚᱨᱚᱢ ᱦᱚᱲ ᱠᱚ ᱛᱟᱦᱮᱸ ᱠᱟᱱ ᱠᱷᱟᱱ, ᱛᱮ ᱩᱱᱠᱩ ᱫᱚ ᱪᱮᱫᱟᱜ ᱵᱟᱠᱚ ᱵᱟᱧᱪᱟᱣ ᱞᱮᱱᱟ? ᱮᱠᱮᱱ ᱱᱚᱦᱟ ᱢᱚᱛᱚ ᱜᱮ ᱵᱟᱧᱪᱟᱣ ᱮᱱᱟ᱾ ᱟᱨ ᱡᱤᱥᱩ ᱫᱚ ᱱᱚᱦᱟ ᱨᱮᱭᱟᱜ ᱫᱤᱱ ᱥᱮ ᱱᱚᱦᱟ ᱛᱩᱞᱩᱡ ᱮ ᱡᱩᱨᱤ ᱠᱟᱱᱟ ᱟᱭᱟᱜ ᱦᱤᱡᱩᱜᱼᱟ ᱫᱤᱱ ᱨᱮᱦᱚᱸ᱾ ᱵᱚᱭᱦᱟ ᱢᱤᱥᱨᱟ ᱠᱚ, ᱵᱤᱥᱮᱥ ᱠᱟᱭᱛᱮ ᱟᱵᱚ ᱱᱚᱣᱟ ᱵᱚᱱ ᱧᱮᱞᱟ ᱥᱮ ᱢᱚᱡᱽ ᱛᱮ ᱱᱚᱣᱟ ᱵᱚᱱ ᱜᱟᱸᱰᱚᱱᱟ ᱡᱮ ᱪᱮᱫ ᱞᱮᱠᱟᱛᱮ ᱱᱚᱦᱟ ᱫᱚ ᱩᱱ ᱚᱠᱛᱮ ᱨᱮ ᱵᱟᱧᱪᱟᱣ ᱞᱮᱱᱟ᱾ ᱚᱱᱟ ᱟᱵᱚ ᱢᱚᱡᱽ ᱛᱮᱵᱚᱱ ᱜᱟᱸᱰᱚᱱᱟ᱾ ᱥᱟᱹᱨᱤᱜᱮ ᱩᱱ ᱚᱠᱛᱮ ᱨᱮ ᱟᱹᱰᱤ ᱫᱷᱚᱨᱚᱢ ᱦᱚᱲ ᱠᱚ ᱛᱟᱦᱮᱸ ᱠᱟᱱᱟ ᱟᱨ ᱩᱱᱠᱩ ᱫᱚ ᱫᱷᱟᱹᱨᱛᱤ ᱨᱮᱭᱟᱜ ᱞᱮᱠᱟᱛᱮ ᱩᱱᱠᱩ ᱠᱚ ᱫᱷᱚᱨᱚᱢ ᱦᱚᱲ ᱠᱚ ᱛᱟᱦᱮᱸ ᱠᱟᱱᱟ ᱥᱮ ᱫᱷᱟᱹᱨᱛᱤ ᱨᱮᱭᱟᱜ ᱞᱮᱠᱟᱛᱮ ᱩᱱᱠᱩ ᱫᱚ ᱫᱷᱚᱨᱚᱢ ᱠᱚ ᱛᱟᱦᱮᱸ ᱠᱟᱱᱟ᱾ ᱟᱵᱚ ᱵᱚᱱ ᱧᱟᱢᱟ 2 ᱯᱟᱛᱨᱟᱥ 2 ᱨᱮᱭᱟᱜ 5 ᱠᱷᱚᱱ 8 ᱫᱷᱟᱹᱵᱤᱡ ᱨᱮᱭᱟᱜ ᱵᱚᱱ ᱯᱟᱲᱦᱟᱣ ᱞᱮᱠᱷᱟᱱ ᱚᱸᱰᱮ ᱵᱟᱨ ᱦᱚᱲᱟᱜ ᱠᱟᱛᱷᱟ ᱵᱚᱱ ᱧᱟᱢᱟ ᱟᱨ ᱚᱸᱰᱮ ᱫᱚ ᱱᱚᱦᱟ ᱟᱨ ᱞᱩᱛ ᱟᱜ ᱠᱟᱛᱷᱟ ᱵᱚᱱ ᱧᱟᱢᱟ᱾ ᱱᱚᱦᱟ ᱫᱚ ᱚᱠᱟᱴᱟᱜ ᱰᱩᱵᱟᱹ ᱫᱟᱜ ᱛᱮ ᱥᱟᱱᱟᱢ ᱫᱷᱟᱹᱨᱛᱤ ᱨᱮᱱ ᱢᱟᱱᱣᱟ ᱠᱚ ᱢᱟᱨᱟᱣ ᱪᱟᱵᱟᱭᱮᱱ ᱟᱨ ᱱᱚᱦᱟ ᱯᱚᱯᱚᱨ ᱪᱟᱨᱮᱡ ᱩᱱᱤ ᱫᱚᱭ ᱨᱩᱠᱷᱤᱭᱟᱹᱭᱮᱱ ᱥᱮ ᱤᱥᱚᱨᱮ ᱨᱩᱠᱷᱤᱭᱟᱹ ᱠᱮᱫᱮ᱾ ᱟᱨ ᱞᱩᱛ ᱦᱚᱸ ᱥᱚᱫᱚᱢ ᱜᱚᱢᱚᱨᱟ ᱨᱮ ᱥᱟᱱᱟᱢ ᱦᱚᱲ ᱠᱚ ᱰᱟᱦᱟᱣ ᱢᱟᱨᱟᱣᱮᱱ, ᱢᱮᱱᱠᱷᱟᱱ ᱞᱩᱛ ᱟᱨ ᱟᱡ ᱜᱷᱟᱨᱚᱸᱡᱽ ᱨᱮᱱ ᱩᱱᱤ ᱨᱩᱠᱷᱤᱭᱟᱹ ᱠᱮᱫᱮ ᱥᱮ ᱫᱷᱚᱨᱚᱢ ᱞᱩᱛ ᱥᱮ ᱫᱷᱚᱨᱚᱢ ᱱᱚᱦᱟ ᱨᱮᱭᱟᱜ ᱠᱟᱛᱷᱟ ᱚᱸᱰᱮᱭ ᱢᱮᱱ ᱦᱚᱪᱚᱭᱮᱫᱟ᱾ ᱛᱚᱵᱮ ᱱᱚᱣᱟ ᱵᱤᱥᱚᱭ ᱨᱮ ᱟᱵᱚ ᱵᱚᱱ ᱧᱮᱞᱟ ᱡᱮ ᱩᱱ ᱚᱠᱛᱮ ᱨᱮ ᱫᱷᱚᱨᱚᱢ ᱦᱚᱲ ᱠᱚ ᱛᱟᱦᱮᱸ ᱠᱟᱱ ᱠᱷᱟᱱ ᱪᱮᱫ ᱵᱟᱠᱚ ᱵᱟᱧᱪᱟᱣ ᱞᱮᱱᱟ, ᱪᱤᱠᱟᱹᱛᱮ ᱱᱚᱦᱟ ᱢᱚᱛᱚ ᱜᱮ ᱵᱟᱧᱪᱟᱣ ᱞᱮᱱᱟ? ᱟᱨ ᱚᱱᱟ ᱵᱤᱥᱚᱭ ᱛᱮ ᱟᱵᱚ ᱵᱚᱱ ᱧᱮᱞᱟ, ᱟᱨ ᱚᱱᱟ ᱫᱚ ᱟᱵᱚ ᱵᱚᱱ ᱧᱮᱞᱟ ᱡᱮᱦᱮᱥᱠᱮᱞ ᱱᱟᱵᱤ ᱯᱩᱛᱷᱤ 9 ᱨᱮᱭᱟᱜ, ᱡᱮᱦᱮᱥᱠᱮᱞ ᱱᱟᱵᱤ ᱯᱩᱛᱷᱤ 9 ᱨᱮᱭᱟᱜ 1 ᱠᱷᱚᱱ 10, 11 ᱫᱷᱟᱹᱵᱤᱡ ᱟᱵᱚ ᱵᱚᱱ ᱯᱟᱲᱦᱟᱣ ᱞᱮᱠᱷᱟᱱ ᱚᱸᱰᱮ ᱢᱚᱡᱽ ᱛᱮ ᱟᱵᱚ ᱵᱚᱱ ᱯᱟᱲᱦᱟᱣ ᱧᱟᱢᱟ᱾ ᱟᱫᱚ ᱟᱯᱮ ᱯᱟᱲᱦᱟᱣ ᱛᱟᱵᱚᱱ ᱯᱮ ᱟᱨ ᱵᱩᱡᱷᱟᱹᱣ ᱛᱟᱵᱚᱱ ᱯᱮ᱾ ᱱᱚᱰᱮ ᱫᱚ ᱢᱚᱦᱚᱨ ᱪᱷᱟᱯ ᱨᱮᱭᱟᱜ ᱠᱟᱛᱷᱟ ᱢᱮᱱᱟᱜᱼᱟ᱾ ᱛᱩᱨᱩᱭ ᱜᱚᱴᱮᱡ ᱦᱚᱲ ᱠᱚ ᱦᱮᱡ ᱮᱱᱟ ᱟᱨᱦᱚᱸ ᱢᱤᱫ ᱦᱚᱲᱮ ᱦᱮᱡ ᱮᱱᱟ ᱢᱤᱦᱩ ᱢᱩᱥᱞᱟᱹ ᱠᱤᱪᱨᱤᱡ, ᱟᱨ ᱩᱱᱤ ᱫᱚ ᱫᱚᱣᱟᱛ ᱛᱟᱦᱮᱸ ᱠᱟᱱ ᱛᱟᱭᱟ ᱰᱟᱸᱰᱟ ᱨᱮ, ᱟᱨ ᱩᱱᱤ ᱫᱚ ᱢᱚᱦᱚᱨ ᱪᱷᱟᱯ ᱟᱫ ᱠᱚᱣᱟ᱾ ᱩᱱᱠᱩ ᱢᱚᱦᱚᱨ ᱪᱷᱟᱯ ᱠᱚᱫᱚ ᱠᱚ ᱚᱠᱚᱭ ᱠᱚ ᱠᱟᱱᱟ? ᱚᱱᱮ ᱩᱱᱠᱩ ᱫᱚ ᱫᱷᱟᱹᱨᱛᱤ ᱨᱮᱭᱟᱜ ᱫᱩᱠ ᱠᱷᱚᱱ ᱟᱵᱚ 6 ᱨᱮᱵᱚᱱ ᱧᱮᱞ ᱞᱮᱠᱷᱟᱱ ᱚᱸᱰᱮ ᱢᱮᱱᱫᱟ, ᱱᱚᱣᱟᱭ ᱦᱩᱠᱩᱢ ᱦᱚᱪᱚᱜ ᱠᱟᱱᱟ, ᱩᱱᱠᱩ ᱫᱚ ᱚᱠᱚᱭ ᱦᱚᱸ ᱚᱠᱚᱭ ᱟᱞᱚᱯᱮ ᱡᱚᱴᱮᱫ ᱠᱚᱣᱟ᱾ ᱚᱠᱚᱭ ᱠᱚᱫᱚ ᱱᱩᱠᱩ ᱠᱚ ᱢᱚᱦᱚᱨ ᱪᱷᱟᱯ ᱦᱚᱪᱚᱭᱮᱱ᱾ ᱵᱚᱭᱦᱟ ᱢᱤᱥᱨᱟ ᱠᱚ, ᱛᱮᱦᱮᱧ ᱱᱚᱰᱮ ᱵᱚᱱ ᱧᱮᱞᱟ ᱵᱤᱥᱮᱥ ᱠᱟᱭᱛᱮ 9 ᱨᱮᱭᱟᱜ, ᱡᱮᱦᱮᱡᱠᱮᱞ ᱱᱚᱵᱤ ᱯᱩᱛᱷᱤ 9 ᱨᱮᱭᱟᱜ 4 ᱨᱮᱵᱚᱱ ᱧᱮᱞᱟ᱾ ᱟᱨ ᱚᱱᱟ ᱫᱚ ᱛᱮᱦᱮᱧ ᱱᱚᱦᱟᱣᱟᱜ ᱵᱤᱥᱚᱭ ᱨᱮ ᱟᱵᱚ ᱱᱚᱰᱮ ᱵᱚᱱ ᱧᱟᱢ ᱮᱫᱟ᱾ ᱟᱨ ᱱᱚᱰᱮ ᱫᱚ ᱱᱚᱝᱠᱟ ᱚᱞ ᱟᱠᱟᱱᱟ, 3 ᱟᱨ 4 ᱨᱮᱭᱟᱜ ᱤᱧ ᱯᱟᱲᱦᱟᱣ ᱟᱸᱡᱚᱢ ᱵᱚᱱᱟ᱾ ᱟᱨ ᱤᱥᱨᱟᱭᱮᱞ ᱠᱚᱨᱮᱱ ᱤᱥᱥᱚᱨᱟᱜ ᱛᱷᱚᱱᱚᱛ ᱫᱚ ᱠᱟᱹᱨᱩᱵ ᱪᱮᱛᱟᱱ ᱠᱷᱚᱱ ᱚᱱᱮ ᱚᱱᱟ ᱪᱮᱛᱟᱱ ᱨᱮ ᱚᱱᱟ ᱛᱟᱦᱮᱸ ᱠᱟᱱ ᱚᱲᱟᱜ ᱫᱩᱣᱟᱹᱨᱟᱜ ᱜᱟᱱᱟᱰᱤ ᱴᱷᱮᱱ ᱨᱟᱠᱟᱵ ᱪᱟᱞᱟᱣ ᱟᱠᱟᱱ ᱛᱟᱦᱮᱸ ᱠᱟᱱ᱾ ᱟᱨ ᱩᱱᱤ ᱫᱚ ᱢᱩᱥᱱᱟᱹ ᱠᱤᱪᱨᱤᱡ ᱮ ᱦᱚᱨᱚᱜ ᱟᱠᱟᱣᱟᱱ ᱦᱚᱲ ᱦᱚᱦᱚᱣᱟᱫᱮᱭᱟᱭ, ᱚᱱᱮ ᱩᱱᱤᱭᱟᱜ ᱰᱟᱸᱰᱟ ᱨᱮ ᱚᱞᱚᱜ ᱤᱡᱟᱜ ᱫᱚᱣᱟᱛ ᱛᱟᱦᱮᱸ ᱠᱟᱱ᱾ ᱟᱨ ᱯᱨᱚᱵᱷᱩ ᱫᱚ ᱩᱱᱤᱭᱮ ᱢᱮᱛᱟᱫᱮᱭᱟ, ᱫᱩ, ᱱᱟᱜᱽᱨᱟᱦᱟ ᱛᱟᱞᱟᱛᱮ, ᱡᱮᱨᱩᱥᱟᱞᱮᱢ ᱛᱟᱞᱟ ᱛᱮᱜᱮ ᱥᱮᱱ ᱤᱫᱤᱜ ᱢᱮ, ᱟᱨ ᱩᱱᱠᱩ ᱦᱚᱲᱟᱜ ᱢᱚᱞᱚᱝ ᱨᱮ ᱪᱤᱱᱦᱟᱹ ᱤᱫᱤ ᱢᱮ᱾ ᱚᱱᱮ ᱩᱱᱠᱩ ᱠᱚ ᱠᱩᱦᱨᱟᱹᱜ ᱠᱟᱱ ᱟᱨ ᱠᱚ ᱜᱮᱨᱟᱝᱮᱫ ᱠᱟᱱ, ᱚᱱᱟ ᱛᱟᱞᱟᱨᱮ ᱠᱟᱹᱢᱤ ᱠᱟᱱ ᱥᱟᱱᱟᱢ ᱦᱤᱨᱠᱷᱟᱹᱣᱟᱜ ᱠᱚ ᱤᱭᱟᱹᱛᱮ᱾ ᱵᱚᱭᱦᱟ ᱢᱤᱥᱨᱟ ᱠᱚ, ᱛᱮᱦᱮᱧ ᱱᱚᱰᱮ ᱵᱚᱱ ᱧᱮᱞᱟ ᱡᱮ ᱱᱚᱰᱮ ᱫᱚ ᱚᱠᱚᱭ ᱢᱤᱦᱤ ᱢᱩᱥᱞᱟᱹ ᱠᱤᱪᱨᱤᱡ ᱮ ᱦᱚᱨᱚᱜ ᱟᱠᱟᱫ, ᱟᱨ ᱩᱱᱤ ᱫᱚᱭ ᱢᱮᱛᱟ ᱫᱮᱭᱟ, "ᱢᱚᱦᱚᱨ ᱪᱷᱟᱯ ᱠᱚᱢᱮ᱾" ᱟᱨ ᱪᱮᱫ ᱞᱟᱹᱜᱤᱫ ᱮ ᱢᱚᱦᱚᱨ ᱪᱷᱟᱯ ᱠᱚᱣᱟ? ᱚᱠᱚᱭ ᱫᱚ ᱚᱱᱟ ᱱᱟᱝᱜᱽᱨᱟᱦᱟ ᱨᱮ ᱥᱮ ᱚᱱᱟ ᱡᱟᱭᱜᱟ ᱨᱮ ᱵᱟᱹᱲᱤᱡᱟᱜ ᱠᱚ ᱠᱟᱹᱢᱤᱭᱮᱫ ᱠᱟᱱ ᱦᱚᱲ ᱠᱚ ᱧᱮᱞᱛᱮ ᱟᱠᱚ ᱠᱚ ᱠᱩᱦᱨᱟᱹᱜ ᱠᱟᱱ ᱥᱮ ᱵᱟᱠᱚ ᱠᱩᱥᱤᱜ ᱠᱟᱱ, ᱟᱨ ᱚᱱᱟ ᱤᱭᱟᱹ ᱛᱮᱜᱮ ᱩᱱᱠᱩ ᱫᱚᱠᱚ ᱢᱚᱦᱚᱨ ᱪᱷᱟᱯ ᱦᱚᱪᱚ ᱠᱟᱱᱟ᱾ ᱟᱵᱚ ᱱᱚᱰᱮ ᱵᱚᱱ ᱵᱟᱰᱟᱭ ᱫᱟ ᱥᱮ 6ᱟᱜ ᱨᱮᱵᱚᱱ ᱧᱮᱞ ᱞᱮᱠᱷᱟᱱ ᱩᱱᱠᱩ ᱢᱚᱦᱚᱨ ᱪᱷᱟᱯ ᱠᱚᱫᱚ ᱟᱞᱚᱯᱮ ᱡᱚᱴᱮᱫ ᱠᱚᱣᱟ ᱢᱮᱱ ᱠᱟᱛᱮ ᱚᱱᱟ ᱚᱸᱰᱮ ᱟᱵᱚ ᱵᱚᱱ ᱧᱟᱢ ᱫᱟᱲᱮᱭᱟᱜᱼᱟ᱾ ᱱᱚᱣᱟ ᱜᱚᱴᱟ ᱯᱟᱲᱦᱟᱣ ᱛᱟᱵᱚᱱ ᱯᱮ ᱟᱨ ᱯᱮ ᱵᱩᱡᱷᱟᱹᱣ ᱛᱟᱵᱚᱱᱟ᱾ ᱵᱤᱥᱮᱥ ᱠᱟᱭᱛᱮ ᱱᱚᱰᱮ ᱵᱚᱱ ᱧᱮᱞᱟ ᱚᱱᱟ ᱚᱠᱛᱮ ᱨᱮ ᱚᱠᱚᱭ ᱫᱚ ᱱᱚᱦᱟ ᱫᱚ ᱫᱷᱟᱹᱨᱛᱤ ᱨᱮᱱ ᱥᱟᱱᱟᱢ ᱢᱟᱱᱣᱟ ᱠᱚ ᱜᱚᱡ ᱮᱱᱟ ᱟᱨ ᱱᱚᱦᱟ ᱢᱚᱛᱚᱭ ᱵᱟᱧᱪᱟᱣ ᱮᱱ ᱨᱮᱭᱟᱜ ᱩᱫᱽᱫᱮᱥᱥᱚ ᱫᱚ ᱱᱚᱣᱟ ᱠᱟᱱ ᱜᱮᱭᱟ᱾ ᱟᱨ ᱤᱱᱟᱹ ᱩᱫᱽᱫᱮᱥᱥᱚ ᱛᱮᱜᱮ ᱛᱮᱦᱮᱧ ᱦᱚᱸ ᱫᱷᱟᱹᱨᱛᱤ ᱨᱮᱱ ᱢᱟᱱᱣᱟ ᱠᱚ ᱠᱚᱫᱚ ᱵᱚᱱ ᱵᱟᱧᱪᱟᱣᱜᱼᱟ᱾ ᱟᱨ ᱚᱸᱰᱮ ᱫᱚ ᱱᱚᱣᱟ ᱵᱚᱱ ᱧᱟᱢ ᱮᱫᱟ ᱡᱮ ᱚᱱᱟ ᱱᱟᱝᱜᱽᱨᱟᱦᱟ ᱨᱮ ᱥᱮ ᱚᱱᱟ ᱡᱟᱭᱜᱟ ᱨᱮ ᱛᱤᱱᱟᱹᱜ ᱦᱚᱲ ᱫᱚ ᱠᱚ ᱧᱮᱞᱮᱫ ᱠᱟᱱ ᱡᱮ ᱤᱥᱚᱨ ᱵᱤᱨᱳᱫᱷ ᱨᱮᱠᱚ ᱠᱟᱹᱢᱤ ᱠᱟᱱᱟ ᱢᱟᱱᱣᱟ ᱠᱚᱫᱚ, ᱟᱨ ᱩᱱᱠᱩᱣᱟᱜ ᱠᱟᱹᱢᱤ ᱠᱚ ᱧᱮᱞᱛᱮ ᱩᱱᱠᱩ ᱠᱚ ᱜᱮᱨᱟᱝ ᱮᱫ ᱠᱟᱱ ᱥᱮ ᱠᱚ ᱠᱩᱦᱨᱟᱹᱜ ᱠᱟᱱ ᱥᱮ ᱠᱚ ᱢᱚᱱ ᱫᱩᱠᱩᱜ ᱠᱟᱱ, ᱚᱠᱚᱭ ᱫᱚ ᱟᱯᱟᱛᱟᱜ ᱥᱚᱢᱯᱚᱛᱤ ᱨᱮᱭᱟᱜ ᱠᱚ ᱱᱚᱥᱴᱚᱭᱮᱫ ᱠᱟᱱ, ᱟᱨ ᱚᱱᱟ ᱧᱮᱞ ᱠᱟᱛᱮ ᱩᱱᱠᱩ ᱠᱚ ᱢᱚᱱ ᱫᱩᱠᱩᱜ ᱠᱟᱱ ᱥᱮ ᱠᱚ ᱠᱩᱦᱨᱟᱹᱜ ᱠᱟᱱ ᱟᱨ ᱠᱚ ᱜᱮᱨᱟᱝ ᱮᱫ ᱠᱟᱱ, ᱩᱱᱠᱩ ᱠᱚ ᱦᱚᱲ ᱫᱚ ᱯᱨᱚᱵᱷᱩ ᱤᱥᱚᱨ ᱫᱚ ᱩᱱᱠᱩᱭ ᱢᱚᱦᱚᱨ ᱟᱠᱚ ᱠᱟᱱᱟ᱾ ᱟᱨ ᱱᱚᱦᱟᱣᱟᱜ ᱚᱠᱛᱮ ᱨᱮᱦᱚᱸ ᱤᱱᱟᱹᱜᱮ ᱟᱵᱚ ᱵᱚᱱ ᱧᱟᱢ ᱮᱫᱟ ᱡᱮ ᱩᱱᱤ ᱫᱚ ᱚᱱᱟ ᱡᱟᱭᱜᱟ ᱨᱮᱱ ᱥᱮ ᱩᱱᱠᱩ ᱦᱚᱲᱟᱜ ᱵᱟᱹᱲᱤᱡ ᱠᱟᱹᱢᱤ ᱠᱚ ᱧᱮᱞ ᱠᱟᱛᱮ ᱩᱱᱤ ᱫᱚ ᱟᱹᱰᱤ ᱟᱸᱴᱮ ᱫᱩᱠᱩᱜ ᱠᱟᱱ ᱛᱟᱦᱮᱸ ᱠᱟᱱᱟ᱾ ᱪᱮᱫᱟᱜ ᱤᱥᱚᱨ ᱨᱮᱱ ᱦᱚᱲ ᱠᱚᱫᱚ ᱛᱮᱦᱮᱧ ᱤᱥᱚᱨᱟᱜ ᱵᱮᱠᱩᱥᱤᱭᱟᱜ ᱠᱚᱠᱚ ᱠᱟᱹᱢᱤᱭᱮᱫᱟ? ᱵᱚᱭᱦᱟ ᱢᱤᱥᱨᱟ ᱠᱚ, ᱛᱮᱦᱮᱧ ᱵᱤᱥᱮᱥ ᱠᱟᱭᱛᱮ ᱟᱵᱚ ᱱᱚᱣᱟ ᱵᱟᱵᱚᱛ ᱨᱮ ᱠᱷᱟᱴᱚ ᱢᱟᱪᱷᱟ ᱵᱚᱱ ᱦᱩᱫᱤᱥᱟ, ᱟᱨ ᱱᱚᱣᱟ ᱫᱚ ᱟᱹᱰᱤ ᱦᱩᱫᱤᱥᱚᱜ ᱨᱮᱱᱟᱜ ᱞᱮᱠ ᱢᱮᱱᱟᱜ ᱛᱟᱵᱚᱱᱟ᱾ ᱛᱮᱦᱮᱧ ᱵᱚᱱ ᱢᱮᱱᱟ, ᱛᱮᱦᱮᱧ ᱟᱢ ᱵᱟᱵᱟᱣᱟᱜ ᱥᱚᱢᱯᱚᱛᱤ, ᱟᱢ ᱵᱟᱵᱟᱣᱟᱜ ᱥᱚᱢᱯᱚᱛᱤ ᱡᱩᱫᱤ ᱢᱤᱫ ᱦᱚᱲᱮ ᱱᱚᱥᱴᱚᱭᱮᱫ ᱠᱟᱱ ᱠᱷᱟᱱ, ᱟᱨ ᱟᱢᱟᱜ ᱫᱚ ᱪᱮᱫ ᱫᱟᱭᱤᱛᱛᱚ ᱢᱮᱱᱟᱜᱼᱟ? ᱛᱮᱦᱮᱧ ᱟᱢᱟᱜ ᱫᱟᱭᱤᱛᱛᱚ ᱢᱮᱱᱟᱜᱼᱟ, ᱚᱱᱟ ᱥᱚᱢᱯᱚᱛᱤ ᱫᱚ ᱟᱢᱟᱜ ᱦᱚᱸ ᱠᱟᱱᱟ᱾ ᱟᱨ ᱚᱱᱮ ᱚᱱᱟ ᱱᱚᱥᱴᱚᱭᱮᱫ ᱠᱟᱱ ᱦᱚᱲ ᱴᱷᱮᱱ ᱠᱷᱚᱱ ᱟᱢ ᱵᱟᱧᱪᱟᱣ ᱨᱮᱭᱟᱜ ᱡᱟᱹᱨᱩᱲ ᱥᱮ ᱫᱟᱭᱤᱛᱛᱚ ᱢᱮᱱᱟᱜ ᱛᱟᱢᱟ᱾ ᱟᱨ ᱡᱩᱫᱤ ᱟᱢ ᱚᱱᱟ ᱡᱩᱫᱤ ᱵᱟᱧᱪᱟᱣ ᱨᱮᱭᱟᱜ ᱫᱟᱭᱤᱛᱛᱚ ᱡᱩᱫᱤ ᱵᱟᱹᱱᱩᱜ ᱛᱟᱢ ᱠᱷᱟᱱ, ᱥᱮ ᱚᱱᱟ ᱡᱩᱫᱤ ᱩᱱᱤ ᱟᱢ ᱵᱟᱵᱟᱣᱟᱜ ᱥᱚᱢᱯᱚᱛᱤ ᱱᱚᱥᱴᱚ ᱠᱟᱱ ᱦᱚᱲ ᱡᱩᱫᱤ ᱟᱢᱮᱢ ᱧᱮᱞ ᱢᱚᱡᱽ ᱠᱟᱭ ᱠᱷᱟᱡ, ᱥᱮ ᱟᱢᱟᱜ ᱡᱩᱫᱤ ᱡᱟᱦᱟᱱ ᱫᱟᱭᱤᱛᱛᱚ ᱵᱟᱹᱱᱩᱜ ᱛᱟᱢ ᱠᱷᱟᱱ, ᱛᱚᱵᱮ ᱛᱮᱦᱮᱧ ᱟᱢ ᱵᱟᱵᱟᱣᱟᱜ ᱥᱚᱢᱯᱚᱛᱤ ᱨᱮ ᱟᱢᱟᱜ ᱚᱱᱟ ᱟᱹᱭᱫᱟᱹᱨᱤ ᱨᱮᱭᱟᱜ ᱫᱚ ᱪᱮᱫ ᱞᱮᱠ ᱦᱚᱸ ᱵᱟᱝ ᱠᱟᱱᱟ᱾ ᱵᱚᱭᱦᱟ ᱢᱤᱥᱨᱟ ᱠᱚ, ᱵᱤᱥᱮᱥ ᱠᱟᱭᱛᱮ ᱟᱵᱚ ᱱᱚᱣᱟ ᱠᱟᱹᱱᱫᱽᱨᱤ ᱧᱚᱜ ᱛᱮ ᱦᱩᱫᱤᱥ ᱛᱟᱵᱚᱱ ᱯᱮ᱾ ᱟᱨ ᱱᱚᱣᱟ ᱠᱟᱱ ᱜᱮᱭᱟ ᱱᱤᱛ ᱱᱚᱦᱟᱣᱟᱜ ᱚᱠᱛᱮ ᱨᱮᱭᱟᱜ ᱦᱚᱸ᱾ ᱱᱚᱦᱟ ᱫᱚ ᱛᱮᱦᱮᱧ ᱤᱥᱥᱚᱨᱮ ᱵᱟᱰᱟᱭ ᱞᱮᱫᱮᱭᱟ ᱟᱨ ᱤᱥᱥᱚᱨᱮ ᱠᱩᱥᱤᱭᱟᱜ ᱫᱷᱚᱨᱚᱢ ᱡᱤᱭᱚᱱ ᱩᱱᱤ ᱠᱷᱮᱢᱟᱣᱮᱫ ᱠᱟᱱ ᱛᱟᱦᱮᱸ ᱠᱟᱱᱟ᱾ ᱟᱨ ᱟᱡ ᱜᱷᱟᱨᱚᱸᱡᱽ ᱨᱮᱱ ᱦᱚᱸ ᱰᱟᱱᱴᱟ ᱛᱮ ᱫᱚᱦᱚ ᱞᱮᱫ ᱠᱚᱣᱟ ᱥᱮ ᱫᱚᱦᱚᱭᱮᱫ ᱠᱚ ᱛᱟᱦᱮᱸ ᱠᱟᱱᱟ᱾ ᱟᱨ ᱚᱱᱟ ᱞᱮᱠᱟᱛᱮ ᱯᱨᱚᱵᱷᱩ ᱤᱥᱥᱚᱨ ᱫᱚ ᱩᱱᱤ ᱨᱮ ᱠᱩᱥᱤᱭᱮᱱᱟ᱾ ᱟᱵᱚ ᱜᱮᱱᱮᱥᱤᱥ ᱨᱮ ᱵᱚᱱ ᱯᱟᱲᱦᱟᱣ ᱞᱮᱠᱷᱟᱱ, 7 ᱦᱟᱹᱴᱤᱧ ᱨᱮᱵᱚᱱ ᱯᱟᱲᱦᱟᱣ ᱞᱮᱠᱷᱟᱱ, ᱚᱸᱰᱮ ᱟᱵᱚ ᱵᱚᱱ ᱧᱟᱢ ᱫᱟᱲᱮᱭᱟᱜᱼᱟ ᱡᱮ ᱩᱱᱤᱭᱟᱜ ᱫᱷᱚᱨᱚᱢ ᱡᱤᱭᱚᱱ ᱧᱮᱞᱛᱮ ᱤᱥᱥᱚᱨ ᱫᱚᱭ ᱠᱩᱥᱤᱭᱮᱱᱟ ᱟᱨ ᱚᱱᱟᱛᱮ ᱩᱱᱤ ᱫᱚ ᱵᱟᱧᱪᱟᱣᱤᱡ ᱤᱥᱥᱚᱨ ᱫᱚᱭ ᱦᱩᱫᱤᱥ ᱠᱮᱫᱟ᱾ ᱵᱚᱭᱦᱟ ᱢᱤᱥᱨᱟ ᱠᱚ, ᱛᱮᱦᱮᱧ ᱵᱤᱥᱮᱥ ᱠᱟᱭᱛᱮ ᱱᱚᱣᱟ ᱫᱤᱱ ᱜᱮ ᱟᱵᱚ ᱴᱷᱮᱱ ᱦᱮᱡ ᱥᱮᱴᱮᱨ ᱟᱠᱟᱱᱟ ᱡᱮ ᱟᱵᱚᱣᱟᱜ ᱴᱚᱴᱷᱟ ᱨᱮ ᱥᱮ ᱟᱵᱚᱨᱮᱱ ᱦᱚᱲ ᱠᱚ ᱛᱤᱱᱟᱹᱜ ᱦᱚᱲ ᱟᱵᱚ ᱵᱚᱱ ᱧᱮᱞ ᱠᱚᱣᱟ ᱡᱮ ᱛᱤᱱᱟᱹᱜ ᱦᱚᱲ ᱟᱠᱚᱣᱟᱜ ᱨᱤᱡ ᱨᱚᱝ ᱥᱟᱱᱟ ᱨᱟᱹᱥᱠᱟᱹ ᱨᱮ ᱢᱮᱱᱟᱜ ᱠᱚᱣᱟ ᱥᱮ ᱵᱟᱹᱱᱩᱜ ᱠᱚᱣᱟ, ᱟᱨ ᱛᱤᱱᱟᱹᱜ ᱦᱚᱲ ᱟᱠᱚᱣᱟᱜ ᱨᱤᱡ ᱨᱚᱝ ᱥᱟᱱᱟ ᱨᱟᱹᱥᱠᱟᱹ ᱨᱮ ᱢᱮᱱᱟᱜ ᱠᱚᱣᱟ, ᱚᱱᱮ ᱤᱥᱥᱚᱨ ᱠᱚ ᱵᱮᱠᱩᱥᱤ ᱦᱚᱪᱚᱭᱮᱫᱮ ᱠᱟᱱ ᱥᱮ ᱤᱥᱥᱚᱨ ᱚᱠᱟ ᱠᱚ ᱵᱟᱭ ᱠᱩᱥᱤᱭᱟᱜ ᱠᱟᱱ ᱚᱱᱟ ᱠᱚᱠᱚ ᱠᱟᱹᱢᱤᱭᱮᱫ ᱠᱟᱱ, ᱱᱚᱣᱟ ᱠᱚ ᱧᱮᱞ ᱠᱟᱛᱮ ᱪᱮᱫ ᱟᱵᱚ ᱵᱚᱱ ᱪᱮᱦᱟᱣᱮᱫ ᱠᱚᱣᱟ ᱥᱮ ᱚᱱᱟ ᱠᱚ ᱧᱮᱞ ᱠᱟᱛᱮ ᱟᱵᱚ ᱫᱩᱠ ᱵᱚᱱ ᱟᱹᱭᱠᱟᱹᱣ ᱮᱫᱟ ᱥᱮ ᱵᱟᱵᱚᱱ ᱫᱩᱠᱩᱜ ᱠᱟᱱᱟ? ᱛᱮᱦᱮᱧ ᱚᱱᱮ ᱚᱱᱟ ᱠᱟᱱ ᱜᱮᱭᱟ ᱱᱚᱣᱟ ᱨᱮᱭᱟᱜ ᱫᱤᱱ ᱫᱚ᱾ ᱟᱨ ᱛᱤᱱᱟᱹᱜ ᱦᱚᱲ ᱱᱚᱣᱟ ᱠᱚ ᱧᱮᱞ ᱠᱟᱛᱮ ᱠᱚ ᱫᱩᱠᱩᱜ ᱠᱟᱱᱟ, ᱥᱮ ᱯᱨᱚᱵᱷᱩ ᱤᱥᱥᱚᱨᱟᱜ ᱦᱚᱨ ᱠᱚ ᱵᱟᱹᱲᱤᱡ ᱮᱫᱟ, ᱥᱮ ᱯᱨᱚᱵᱷᱩ ᱤᱥᱥᱚᱨᱟᱜ ᱵᱟᱧᱪᱟᱣ ᱠᱚ ᱱᱚᱥᱴᱚᱭᱮᱫᱟ, ᱟᱨ ᱚᱱᱮ ᱚᱱᱟ ᱠᱚ ᱧᱮᱞ ᱠᱟᱛᱮ ᱛᱤᱱᱟᱹᱜ ᱦᱚᱲ ᱚᱱᱟ ᱠᱚ ᱦᱩᱫᱤᱥ ᱮᱫᱟ ᱥᱮ ᱠᱚ ᱜᱟᱱᱰᱚᱢ ᱮᱫᱟ ᱥᱮ ᱠᱚ ᱫᱩᱠᱩᱜ ᱠᱟᱱᱟ᱾ ᱟᱨ ᱩᱱᱠᱩ ᱞᱟᱹᱜᱤᱫ ᱜᱮ ᱛᱮᱦᱮᱧ ᱱᱚᱰᱮ ᱚᱠᱟᱴᱟᱜ ᱵᱚᱱ ᱧᱟᱢᱮᱫ ᱠᱟᱱ ᱡᱮᱦᱮᱥᱠᱮᱞ 9 ᱨᱮᱭᱟᱜ 1 ᱠᱷᱚᱱ 10 ᱫᱷᱟᱹᱵᱤᱡ ᱥᱮ 11 ᱫᱷᱟᱹᱵᱤᱡ ᱚᱸᱰᱮ ᱵᱚᱱ ᱧᱮᱞ ᱞᱮᱫ ᱠᱟᱱ ᱢᱚᱦᱚᱨ ᱪᱷᱟᱯ, ᱩᱱᱠᱩ ᱫᱚ ᱢᱚᱦᱚᱨ ᱪᱷᱟᱯ ᱠᱚ ᱧᱟᱢᱟ᱾ ᱵᱚᱭᱦᱟ ᱢᱤᱥᱨᱟ ᱠᱚ, ᱵᱤᱥᱮᱥ ᱠᱟᱭᱛᱮ ᱟᱵᱚ ᱛᱮᱦᱮᱧ ᱯᱩᱥᱴᱟᱹ ᱯᱩᱥᱴᱤ ᱟᱵᱚ ᱵᱚᱱ ᱧᱮᱞ ᱮᱫᱟ ᱫᱷᱟᱹᱨᱛᱤ ᱨᱮᱭᱟᱜ ᱫᱚᱥᱟ ᱠᱚ ᱫᱚ ᱥᱟᱹᱨᱤᱜᱮ ᱵᱟᱹᱲᱤᱡ ᱟᱠᱟᱱᱟ᱾ ᱟᱨ ᱵᱟᱭᱵᱮᱞ ᱨᱮ ᱚᱠᱟᱭ ᱞᱟᱹᱭ ᱟᱵᱚᱱ ᱠᱟᱱᱟ, ᱱᱚᱣᱟ ᱠᱚᱫᱚ ᱩᱴᱤ ᱩᱴᱤ ᱛᱮᱦᱮᱧ ᱯᱩᱨᱟᱹᱣ ᱦᱤᱡᱩᱜ ᱠᱟᱱᱟ ᱥᱮ ᱯᱩᱨᱟᱹᱣ ᱟᱠᱟᱱᱟ᱾ ᱟᱨ ᱚᱱᱟᱛᱮ ᱡᱟᱜᱽᱣᱟᱨᱚᱜ ᱨᱮᱭᱟᱜ ᱚᱠᱛᱮ ᱫᱚ ᱱᱤᱛ ᱠᱟᱱ ᱜᱮᱭᱟ᱾ ᱟᱨ ᱡᱮᱢᱚᱱ ᱟᱵᱚ ᱵᱚᱱ ᱢᱚᱱ ᱵᱚᱱ ᱟᱹᱪᱩᱨ ᱥᱮ ᱟᱵᱚ ᱚᱱᱟ ᱠᱚ ᱢᱚᱡᱽ ᱛᱮ ᱵᱟᱰᱟᱭ ᱠᱟᱛᱮᱫ ᱡᱮᱢᱚᱱ ᱟᱵᱚᱣᱟᱜ ᱡᱤᱣᱤ ᱠᱚᱵᱚᱱ ᱵᱟᱧᱪᱟᱣ ᱫᱟᱲᱮᱭᱟᱜ, ᱮᱱᱛᱮ ᱱᱚᱣᱟ ᱚᱠᱛᱮ ᱞᱮᱠᱟᱜᱮ ᱱᱤᱛ ᱡᱤᱥᱩ ᱢᱟᱹᱥᱤ ᱫᱚᱥᱟᱨ ᱦᱤᱡᱩᱜᱼᱟ ᱦᱩᱭᱩᱜᱼᱟ᱾ ᱟᱨ ᱛᱤᱱᱟᱹᱜ ᱦᱚᱲ ᱫᱷᱟᱹᱨᱛᱤ ᱨᱮᱭᱟᱜ ᱞᱚᱵᱽᱫᱷᱟᱣᱟᱜ ᱨᱮ, ᱫᱷᱟᱹᱨᱛᱤ ᱨᱮᱭᱟᱜ ᱨᱤᱡ ᱨᱚᱝ ᱨᱮ, ᱫᱷᱟᱹᱨᱛᱤ ᱨᱮᱭᱟᱜ ᱡᱚᱢ ᱧᱩ ᱨᱮ, ᱫᱷᱟᱹᱨᱛᱤ ᱨᱮᱭᱟᱜ ᱵᱟᱹᱲᱤᱡ ᱠᱟᱹᱢᱤ ᱨᱮᱠᱚ ᱞᱚᱵᱽᱫᱷᱟᱣ ᱠᱟᱱᱟ ᱟᱵᱚ ᱛᱮᱦᱮᱧ ᱠᱷᱨᱤᱥᱴᱟᱱ ᱦᱚᱲ ᱠᱚ᱾ ᱛᱮᱦᱮᱧ ᱚᱱᱟ ᱟᱵᱚ ᱯᱩᱥᱴᱟᱹ ᱯᱩᱥᱴᱤ ᱵᱚᱱ ᱵᱟᱰᱟᱭᱟ, ᱟᱹᱰᱤ ᱩᱛᱟᱹᱨ ᱦᱚᱲ ᱜᱮ, ᱰᱷᱮᱨ ᱦᱚᱲ ᱜᱮ ᱵᱟᱹᱲᱤᱡᱟᱜ ᱠᱟᱹᱢᱤ ᱨᱮᱠᱚ ᱞᱚᱵᱽᱫᱷᱟᱣ ᱠᱟᱱᱟ᱾ ᱡᱩᱫᱤ ᱟᱵᱚ ᱢᱚᱡᱽ ᱛᱮ ᱩᱱᱠᱩᱣᱟᱜ ᱠᱟᱹᱢᱤ ᱠᱚᱵᱚᱱ ᱧᱮᱞ ᱠᱷᱟᱱ, ᱛᱮᱦᱮᱧ ᱤᱥᱥᱚᱨᱟᱜ ᱦᱚᱨ ᱨᱮ ᱛᱟᱲᱟᱢ ᱞᱟᱹᱜᱤᱫ ᱚᱠᱚᱭ ᱦᱚᱸ ᱵᱟᱠᱚ ᱠᱩᱥᱤᱜ ᱠᱟᱱᱟ, ᱚᱠᱚᱭ ᱦᱚᱸ ᱵᱟᱝ ᱠᱚ ᱠᱩᱥᱤᱜ ᱠᱟᱱᱟ᱾ ᱟᱨ ᱚᱱᱟ ᱤᱭᱟᱹ ᱛᱮᱜᱮ ᱛᱮᱦᱮᱧ ᱟᱢ ᱪᱮᱫ ᱮᱢ ᱦᱩᱫᱤᱥ ᱮᱫᱟ? ᱟᱢ ᱛᱮᱦᱮᱧ ᱱᱚᱣᱟ ᱥᱚᱸᱜᱮ ᱟᱢᱮᱢ ᱡᱩᱨᱤᱜ ᱠᱟᱱᱟ ᱥᱮ ᱵᱟᱝ? ᱛᱮᱦᱮᱧ ᱟᱢᱟᱜ ᱡᱟᱭᱜᱟ ᱨᱮ ᱦᱚᱲ ᱠᱚᱢ ᱧᱮᱞᱮᱫ ᱠᱚᱣᱟ, ᱵᱷᱟᱜᱮᱭᱟᱜ ᱠᱚ ᱠᱟᱹᱢᱤᱭᱮᱫᱟ ᱥᱮ ᱵᱟᱹᱲᱤᱡᱟᱜ ᱠᱚ ᱠᱟᱹᱢᱤᱭᱮᱫᱟ? ᱟᱨ ᱚᱱᱟ ᱧᱮᱞ ᱠᱟᱛᱮ ᱟᱢᱟᱜ ᱡᱤᱣᱤ ᱨᱮ ᱫᱩᱠᱮᱢ ᱟᱹᱭᱠᱟᱹᱣ ᱮᱫᱟ ᱥᱮ ᱵᱟᱢ ᱟᱹᱭᱠᱟᱹᱣ ᱮᱫᱟ? ᱟᱨ ᱚᱱᱮ ᱚᱱᱟ ᱫᱚ ᱛᱮᱦᱮᱧ ᱤᱥᱥᱚᱨᱮ ᱧᱮᱧᱮᱞ ᱠᱟᱱᱟ, ᱟᱢᱟᱜ ᱢᱚᱱ ᱚᱱᱛᱚᱨ ᱠᱚ ᱩᱱᱤ ᱧᱮᱞ ᱮᱫᱟ, ᱟᱢᱮ ᱧᱮᱞᱮᱫ ᱢᱮᱭᱟ᱾ ᱡᱮ ᱟᱢ ᱫᱚ ᱟᱢᱨᱮᱱ ᱟᱯᱟᱛᱟᱜ ᱥᱚᱢᱯᱚᱛᱤ ᱠᱚ ᱵᱟᱹᱲᱤᱡ ᱟᱠᱟᱱ ᱦᱚᱲ ᱠᱚ ᱴᱷᱮᱱ ᱠᱷᱚᱱ ᱟᱢ ᱨᱩᱠᱷᱤᱭᱟᱹᱢ ᱠᱷᱚᱡᱚᱜ ᱠᱟᱱᱟ ᱥᱮ ᱵᱟᱝ? ᱟᱨ ᱚᱱᱟ ᱠᱟᱱ ᱜᱮᱭᱟ ᱱᱤᱛᱟᱜ ᱡᱤᱥᱩ ᱢᱟᱹᱥᱤ ᱫᱚᱥᱟᱨ ᱦᱤᱡᱩᱜ ᱨᱮ ᱢᱚᱦᱚᱨ ᱪᱷᱟᱯᱮᱱ ᱠᱚ ᱨᱮᱭᱟᱜ ᱦᱚᱲ ᱨᱮᱭᱟᱜ ᱥᱮ ᱱᱚᱦᱟ ᱚᱠᱛᱮ ᱨᱮᱭᱟᱜ ᱞᱮᱠᱟ ᱱᱤᱛᱟᱜ ᱵᱟᱧᱪᱟᱣ ᱨᱮᱭᱟᱜ ᱚᱠᱛᱮ ᱠᱚ᱾ ᱟᱨ ᱚᱱᱟ ᱤᱭᱟᱹ ᱛᱮᱜᱮ ᱛᱮᱦᱮᱧ ᱟᱵᱚ ᱵᱚᱱ ᱧᱟᱢᱟ, ᱛᱮᱦᱮᱧ ᱵᱚᱱ ᱧᱮᱞ ᱞᱮᱠᱷᱟᱱ ᱱᱚᱰᱮ ᱡᱚᱦᱚᱱ ᱥᱚᱫᱚᱨ ᱢᱩᱪᱟᱹᱫ ᱨᱮ ᱚᱞ ᱠᱟᱱᱟ, ᱡᱚᱦᱚᱱ ᱥᱚᱫᱚᱨ 22 ᱨᱮᱱᱟᱜ 14-15 ᱨᱮᱵᱚᱱ ᱧᱮᱞ ᱞᱮᱠᱷᱟᱱ ᱚᱸᱰᱮ ᱵᱚᱱ ᱧᱟᱢ ᱫᱟᱲᱮᱭᱟᱜᱼᱟ ᱱᱚᱣᱟ ᱠᱟᱛᱷᱟ᱾ ᱟᱨ ᱱᱚᱰᱮ ᱫᱚ ᱱᱚᱝᱠᱟᱭ ᱢᱮᱱᱫᱟ, ᱵᱷᱟᱹᱜᱟᱱ ᱜᱮᱭᱟ ᱠᱚ ᱩᱱᱠᱩ ᱫᱚ ᱚᱠᱚᱭ ᱟᱠᱚ ᱩᱭᱩᱱ ᱟᱝᱜᱽᱨᱚᱵ ᱠᱚ ᱟᱹᱨᱩᱵ ᱮᱫ ᱛᱟᱠᱚ, ᱡᱮᱢᱚᱱ ᱡᱤᱭᱚᱱ ᱨᱮᱭᱟᱜ ᱫᱟᱨᱮ ᱨᱮ ᱦᱚᱠ ᱦᱩᱭᱩᱜ ᱛᱟᱠᱚ ᱟᱨ ᱫᱩᱣᱟᱹᱨ ᱟᱠᱚ ᱥᱮᱫ ᱛᱮ ᱱᱟᱝᱜᱽᱨᱟᱦᱟ ᱛᱮᱠᱚ ᱵᱚᱞᱚ ᱫᱟᱲᱮᱭᱟᱜ᱾ ᱵᱟᱦᱨᱮ ᱨᱮᱫᱚ ᱠᱚ ᱛᱟᱦᱮᱱᱟ ᱥᱮᱛᱟ ᱠᱚ ᱟᱨ ᱵᱷᱩᱢᱤᱫᱟᱨ ᱠᱚ, ᱞᱟᱞ ᱜᱷᱟᱹᱴᱤ ᱠᱚ ᱟᱨ ᱠᱩᱢᱤᱭᱟᱹᱭ ᱠᱚ ᱟᱨ ᱢᱩᱨᱦᱩᱫ ᱥᱮᱣᱟ ᱠᱚ ᱟᱨ ᱮᱲᱮᱭᱟᱜ ᱠᱚ ᱠᱟᱹᱢᱤ ᱟᱨ ᱠᱚ ᱫᱩᱞᱟᱹᱲᱮᱫ ᱢᱤᱫ ᱠᱮ ᱢᱤᱫ ᱦᱚᱲ ᱜᱮ᱾ ᱵᱚᱭᱦᱟ ᱢᱤᱥᱨᱟ ᱠᱚ, ᱛᱮᱦᱮᱧ ᱱᱚᱰᱮᱱᱟᱜ ᱠᱟᱛᱷᱟ ᱵᱩᱡᱷᱟᱹᱣ ᱨᱮᱱᱟᱜ ᱟᱹᱰᱤ ᱡᱟᱹᱨᱩᱲ ᱢᱮᱱᱟᱜᱼᱟ ᱡᱮ ᱵᱷᱟᱹᱜᱟᱱ ᱜᱮᱭᱟ ᱠᱚ ᱚᱠᱚᱭ ᱠᱚᱠᱚ ᱵᱷᱟᱹᱜᱟᱱᱟ, ᱚᱠᱚᱭ ᱠᱚᱫᱚ ᱟᱠᱚᱣᱟᱜ ᱩᱭᱩᱱ ᱟᱝᱜᱽᱨᱚᱵ ᱠᱚ ᱟᱹᱨᱩᱵᱮᱫ ᱠᱟᱱ ᱛᱟᱠᱚᱣᱟ, ᱟᱠᱚᱣᱟᱜ ᱫᱷᱚᱨᱚᱢ ᱠᱟᱹᱢᱤ ᱠᱚ ᱡᱩᱛᱮᱫ ᱠᱟᱱ᱾ ᱟᱵᱚ ᱱᱚᱣᱟ ᱡᱚᱦᱚᱱ ᱥᱚᱫᱚᱨ 9 ᱨᱮᱭᱟᱜ 8 ᱨᱮᱵᱚᱱ ᱧᱮᱞ ᱞᱮᱠᱷᱟᱱ, ᱢᱤᱦᱤ ᱢᱩᱥᱱᱟᱹ ᱠᱤᱪᱨᱤᱡ ᱚᱠᱚᱭ ᱠᱚᱫᱚ ᱠᱚ ᱦᱚᱨᱚᱜ ᱟᱠᱟᱫᱟ, ᱟᱨ ᱢᱤᱦᱤ ᱢᱩᱥᱱᱟᱹ ᱠᱤᱪᱨᱤᱡ ᱫᱚ ᱠᱟᱱᱟ ᱫᱷᱚᱨᱚᱢ ᱠᱟᱹᱢᱤ᱾ ᱛᱮᱦᱮᱧ ᱟᱢᱟᱜ ᱫᱷᱚᱨᱚᱢ ᱠᱟᱹᱢᱤ ᱟᱢᱮᱢ ᱡᱩᱛ ᱫᱟ ᱥᱮ ᱵᱟᱝ, ᱥᱮ ᱟᱢ ᱚᱱᱟ ᱨᱮᱭᱟᱜ ᱡᱟᱦᱟᱱ ᱡᱟᱹᱨᱩᱲ ᱵᱟᱹᱱᱩᱜ ᱛᱟᱢᱟ ᱚᱱᱟ ᱡᱩᱛ ᱨᱮᱭᱟᱜ? ᱟᱢᱟᱜ ᱠᱤᱪᱨᱤᱡ, ᱟᱢᱟᱜ ᱚᱠᱟᱴᱟᱜ ᱫᱚ ᱢᱤᱦᱤ ᱢᱩᱥᱱᱟᱹ ᱠᱤᱪᱨᱤᱡ ᱮᱢ ᱯᱨᱚᱵᱷᱩ ᱴᱷᱮᱱ ᱠᱷᱚᱱᱮᱢ ᱧᱟᱢ ᱟᱠᱟᱫ, ᱚᱱᱟ ᱢᱟᱹᱭᱞᱟᱹᱜ ᱠᱟᱱᱟ ᱥᱮ ᱵᱟᱝ? ᱚᱱᱟ ᱟᱢᱮᱢ ᱜᱟᱜᱚᱪᱚᱜ ᱠᱟᱱᱟ ᱚᱱᱟ ᱧᱮᱞ ᱡᱩᱛ ᱞᱟᱹᱜᱤᱫ ᱥᱮ ᱵᱟᱝ? ᱟᱨ ᱚᱱᱟ ᱛᱮᱜᱮ ᱱᱚᱰᱮᱭ ᱢᱮᱱᱫᱟ, ᱚᱠᱚᱭ ᱫᱚᱠᱚ ᱟᱹᱨᱩᱵ ᱮᱫ ᱛᱟᱠᱚ, ᱟᱠᱚᱣᱟᱜ ᱱᱚᱣᱟ ᱩᱭᱩᱱ ᱟᱝᱜᱽᱨᱚᱵ ᱠᱚ ᱟᱹᱨᱩᱵ ᱮᱫ ᱛᱟᱠᱚ, ᱟᱢᱟᱜ ᱠᱟᱹᱢᱤ ᱠᱚᱢ ᱡᱩᱛ ᱫᱟ ᱥᱮ ᱵᱟᱝ? ᱟᱨ ᱚᱠᱚᱭ ᱠᱚ ᱡᱩᱛ ᱟᱠᱚ, ᱥᱮ ᱡᱟᱣᱜᱮ ᱡᱩᱛ ᱨᱮᱭᱟᱜ ᱠᱚ ᱠᱩᱨᱩᱢᱩᱴᱩᱭᱮᱫᱟ, ᱥᱮ ᱡᱟᱣᱜᱮ ᱚᱱᱟ ᱠᱚ ᱥᱟᱯᱷᱟ ᱫᱚᱦᱚᱭ ᱨᱮᱭᱟᱜ ᱠᱚ ᱠᱩᱨᱩᱢᱩᱴᱩᱭᱮᱫᱟ, ᱟᱨ ᱩᱱᱠᱩ ᱫᱚ ᱡᱤᱭᱚᱱ ᱨᱮ ᱦᱚᱠᱫᱟᱨ ᱠᱚ ᱧᱟᱢᱟ᱾ ᱱᱚᱰᱮ ᱵᱚᱱ ᱧᱟᱢ ᱠᱮᱫᱟ 15 ᱨᱮ᱾ ᱱᱚᱰᱮ ᱫᱚᱭ ᱢᱮᱱᱫᱟ, ᱵᱟᱦᱨᱮ ᱨᱮᱫᱚ ᱚᱠᱚᱭ ᱠᱚ ᱛᱟᱦᱮᱱᱟ? ᱵᱟᱦᱨᱮ ᱨᱮᱫᱚ ᱠᱚ ᱛᱟᱦᱮᱱᱟ ᱥᱮᱛᱟ ᱠᱚ᱾ ᱟᱨ ᱱᱚᱣᱟ ᱨᱮᱭᱟᱜ ᱠᱟᱛᱷᱟ ᱵᱚᱱ ᱵᱟᱲᱟᱭᱟ, ᱵᱟᱦᱨᱮ ᱨᱮᱫᱚ ᱠᱚ ᱛᱟᱦᱮᱱᱟ ᱥᱮᱛᱟ ᱠᱚ᱾ ᱟᱨ ᱥᱮᱛᱟ ᱠᱚᱫᱚ ᱟᱵᱚ ᱵᱚᱱ ᱧᱮᱞ ᱞᱮᱠᱷᱟᱱ ᱵᱚᱱ ᱧᱟᱢ ᱫᱟᱲᱮᱭᱟᱜᱼᱟ ᱩᱱᱠᱩᱣᱟᱜ ᱫᱚ ᱪᱮᱫ ᱢᱮᱱᱟᱜᱼᱟ, ᱥᱮ ᱩᱱᱠᱩᱣᱟᱜ ᱜᱩᱱ ᱫᱚ ᱪᱮᱫ ᱠᱟᱱᱟ᱾ ᱚᱠᱚᱭ ᱫᱚᱠᱚ ᱩᱞᱟᱹ ᱠᱮᱫᱟ ᱟᱨ ᱚᱱᱟ ᱠᱚ ᱡᱚᱢ ᱨᱩᱣᱟᱹᱲ ᱠᱮᱫᱟ᱾ ᱛᱮᱦᱮᱧ ᱟᱵᱚ ᱠᱷᱨᱤᱥᱴᱟᱱ ᱦᱚᱲ ᱠᱚ ᱛᱤᱱᱟᱹᱜ ᱫᱚ ᱟᱵᱚ ᱵᱚᱱ ᱟᱸᱜᱚᱪ ᱫᱟ ᱥᱚᱭᱛᱟᱱ ᱟᱨ ᱩᱱᱤ ᱡᱟᱹᱛ ᱨᱮᱭᱟᱜ ᱡᱚᱛᱚ ᱠᱟᱹᱢᱤ ᱵᱟᱹᱜᱤ ᱠᱟᱛᱮ, ᱢᱮᱱᱠᱷᱟᱱ ᱚᱱᱟ ᱵᱚᱱ ᱵᱟᱹᱜᱤ ᱜᱤᱰᱤᱭᱮᱫᱟ, ᱚᱱᱟ ᱵᱚᱱ ᱚᱪᱚᱜ ᱜᱤᱰᱤ ᱠᱟᱫᱟ, ᱚᱱᱟ ᱵᱚᱱ ᱩᱞᱟᱹ ᱜᱤᱰᱤ ᱠᱟᱫᱟ᱾ ᱢᱮᱱᱠᱷᱟᱱ ᱛᱮᱦᱮᱧ ᱛᱤᱱᱟᱹᱜ ᱦᱚᱲ ᱪᱮᱫ ᱚᱱᱟ ᱠᱚ ᱡᱚᱢ ᱫᱟ ᱥᱮ ᱵᱟᱝ, ᱚᱱᱟ ᱟᱢ ᱦᱩᱫᱤᱥ ᱢᱮ᱾ ᱵᱚᱭᱦᱟ ᱢᱤᱥᱨᱟ, ᱛᱮᱦᱮᱧ ᱱᱚᱰᱮ ᱟᱨᱚ ᱵᱚᱱ ᱧᱮᱞ ᱤᱫᱤ ᱞᱮᱠᱷᱟᱱ, ᱱᱚᱰᱮ ᱵᱚᱱ ᱧᱟᱢ ᱫᱟ ᱡᱮ ᱵᱟᱨᱦᱮ ᱨᱮᱫᱚ ᱚᱠᱚᱭ ᱠᱚ ᱛᱟᱦᱮᱱᱟ? ᱥᱮᱛᱟ ᱠᱚ, ᱜᱩᱱᱤᱫᱟᱨ ᱠᱚ, ᱞᱟᱴ ᱜᱷᱟᱹᱴᱤ ᱠᱚ, ᱟᱨ ᱠᱩᱱᱤᱭᱟᱹᱦᱤ ᱠᱚ, ᱢᱩᱨᱩᱫ ᱥᱮᱣᱟ ᱠᱚ, ᱟᱨ ᱮᱲᱮᱭᱟᱜ ᱠᱚ ᱠᱟᱹᱢᱤ ᱟᱨ ᱠᱚ ᱫᱩᱞᱟᱹᱲᱮ ᱢᱤᱫ ᱜᱮ ᱢᱤᱫ ᱦᱚᱲ᱾ ᱚᱠᱚᱭ ᱫᱚ ᱮᱲᱮᱭᱟᱜ ᱠᱚ ᱠᱟᱹᱢᱤ ᱟᱨ ᱠᱚ ᱫᱩᱞᱟᱹᱲᱮ ᱠᱟᱱ᱾ ᱛᱮᱦᱮᱧ ᱟᱢ ᱢᱤᱢᱤᱫ ᱦᱚᱲ ᱚᱠᱚᱭ ᱫᱚ ᱤᱥᱥᱚᱨ ᱵᱤᱨᱳᱫᱷ ᱠᱚ ᱠᱟᱹᱢᱤ ᱠᱟᱱ, ᱟᱨ ᱚᱱᱟ ᱟᱢ ᱢᱚᱱ ᱨᱮ ᱫᱩᱠᱮᱢ ᱟᱹᱭᱠᱟᱹᱣ ᱫᱟ ᱥᱮ ᱵᱟᱝ? ᱟᱢᱨᱮᱱ ᱵᱟᱵᱟᱣᱟᱜ ᱥᱚᱢᱯᱚᱛᱤ ᱠᱚ ᱵᱟᱹᱲᱤᱡᱮᱫ ᱠᱟᱱ, ᱚᱱᱟ ᱟᱢ ᱚᱱᱟᱨᱮ ᱫᱩᱠᱮᱢ ᱟᱹᱭᱠᱟᱹᱣ ᱫᱟ ᱥᱮ ᱵᱟᱝ? ᱟᱨ ᱟᱢ ᱩᱱᱠᱩ ᱦᱚᱲᱮᱢ ᱪᱮᱦᱟᱣᱮᱫ ᱠᱚᱣᱟ ᱥᱮ ᱵᱟᱝ? ᱟᱨ ᱚᱱᱟ ᱠᱚᱫᱚ ᱱᱤᱛ ᱱᱚᱦᱟᱣᱟᱜ ᱫᱤᱱ ᱨᱮᱭᱟᱜ ᱚᱠᱛᱮ ᱞᱮᱠᱟ ᱥᱮ ᱡᱤᱥᱩ ᱢᱟᱹᱥᱤ ᱦᱤᱡᱩᱜ ᱨᱮᱭᱟᱜ ᱚᱠᱛᱮ ᱠᱟᱱᱟ᱾ ᱟᱨ ᱚᱠᱚᱭ ᱠᱚ ᱛᱤᱱᱟᱹᱜ ᱦᱚᱲ ᱠᱚ ᱜᱮᱨᱟᱝ ᱫᱟ ᱥᱮ ᱠᱚ ᱠᱩᱦᱨᱟᱹᱣ ᱫᱟ, ᱫᱷᱟᱹᱨᱛᱤ ᱨᱮ ᱵᱟᱹᱲᱤᱡ ᱠᱟᱹᱢᱤ ᱠᱚ ᱛᱮᱦᱮᱧ ᱯᱨᱚᱵᱷᱩ ᱠᱚ ᱵᱟᱰᱟᱭ ᱠᱟᱫᱮ ᱨᱮᱦᱚᱸ, ᱯᱨᱚᱵᱷᱩ ᱵᱚᱱ ᱵᱟᱰᱟᱭ ᱠᱟᱫᱮ ᱨᱮᱦᱚᱸ, ᱢᱮᱱᱠᱷᱟᱱ ᱟᱹᱰᱤ ᱩᱛᱟᱹᱨ ᱦᱚᱲ ᱜᱮ ᱵᱟᱹᱲᱤᱡᱟᱜ ᱠᱟᱹᱢᱤ ᱨᱮ ᱢᱮᱱᱟᱜ ᱠᱚᱣᱟ, ᱨᱤᱡ ᱨᱚᱝ ᱨᱮ ᱢᱮᱱᱟᱜ ᱠᱚᱣᱟ, ᱧᱩ ᱵᱩᱞᱩᱜ ᱨᱮ ᱢᱮᱱᱟᱜ ᱠᱚᱣᱟ, ᱟᱨ ᱥᱟᱱᱟᱢ ᱞᱮᱠᱟ ᱵᱟᱹᱲᱤᱡᱟᱜ ᱠᱚ ᱠᱟᱹᱢᱤᱭᱮᱫᱟ᱾ ᱢᱮᱱᱠᱷᱟᱱ ᱛᱮᱦᱮᱧ ᱟᱢ ᱚᱱᱟ ᱨᱮᱭᱟᱜ ᱪᱮᱫ ᱮᱢ ᱦᱩᱫᱤᱥᱟ? ᱛᱮᱦᱮᱧ ᱟᱢ ᱚᱱᱟ ᱠᱚ ᱵᱤᱥᱚᱭ ᱨᱮ ᱟᱢᱟᱜ ᱢᱚᱱ ᱨᱮ ᱫᱩᱠᱮᱢ ᱟᱹᱭᱠᱟᱹᱣ ᱫᱟ ᱥᱮ ᱵᱟᱝ? ᱚᱱᱮ ᱟᱢ ᱵᱟᱵᱟᱣᱟᱜ ᱥᱚᱢᱯᱚᱛᱤ ᱠᱚ ᱱᱚᱥᱴᱚᱭᱮᱫᱟ᱾ ᱛᱮᱦᱮᱧ ᱚᱱᱮ ᱟᱢ ᱵᱟᱵᱟ ᱩᱱᱤ ᱠᱚ ᱵᱮᱢᱟᱱᱚᱛ ᱫᱤ ᱠᱟᱱᱟ, ᱚᱱᱮ ᱩᱱᱠᱩ ᱦᱚᱛᱮ ᱛᱮ ᱩᱱᱤ ᱤᱥᱚᱨᱮ ᱵᱮᱢᱟᱱᱚᱛ ᱦᱚᱪᱚᱜ ᱠᱟᱱᱟ᱾ ᱱᱚᱣᱟ ᱨᱮᱭᱟᱜ ᱟᱢ ᱪᱮᱫ ᱮᱢ ᱦᱩᱫᱤᱥᱟ? ᱵᱚᱭᱦᱟ ᱢᱤᱥᱨᱟ ᱠᱚ, ᱥᱟᱹᱨᱤᱜᱮ ᱛᱮᱦᱮᱧ ᱚᱱᱟ ᱤᱭᱟᱹ ᱛᱮᱜᱮ ᱛᱮᱦᱮᱧ ᱩᱱ ᱚᱠᱛᱮ ᱨᱮ, ᱱᱚᱦᱟ ᱚᱠᱛᱮ ᱨᱮ ᱩᱱᱠᱩ ᱦᱚᱲ ᱫᱚ ᱵᱟᱠᱚ ᱵᱟᱧᱪᱟᱣ ᱞᱮᱱᱟ᱾ ᱮᱱᱛᱮᱫ ᱩᱱᱠᱩ ᱫᱚ ᱫᱷᱟᱹᱨᱛᱤ ᱞᱮᱠᱟᱛᱮ ᱫᱷᱚᱨᱚᱢ ᱠᱚ ᱛᱟᱦᱮᱸ ᱠᱟᱱᱟ, ᱢᱮᱱᱠᱷᱟᱱ ᱤᱥᱚᱨ ᱫᱚᱭ ᱚᱠᱚᱭ ᱠᱟᱱᱟ ᱟᱨ ᱤᱥᱚᱨ ᱫᱚ ᱪᱮᱫ ᱮ ᱠᱩᱥᱤᱭᱟᱜ ᱠᱟᱱᱟ ᱟᱨ ᱤᱥᱚᱨ ᱫᱚ ᱪᱮᱫ ᱞᱮᱠᱟ ᱛᱟᱦᱮᱱᱮ ᱠᱩᱥᱤᱭᱟᱜ ᱠᱟᱱᱟ, ᱟᱨ ᱚᱱᱟ ᱠᱚᱫᱚ ᱵᱟᱠᱚ ᱦᱩᱫᱤᱥ ᱧᱟᱢ ᱞᱮᱫᱟ᱾ ᱥᱮ ᱤᱥᱚᱨ ᱫᱮᱣᱟ ᱥᱮᱣᱟᱣᱟᱭ ᱞᱟᱹᱜᱤᱫ ᱫᱚ, ᱥᱮ ᱤᱥᱚᱨᱟᱜ ᱦᱚᱨ ᱨᱮ ᱛᱟᱲᱟᱢ ᱞᱟᱹᱜᱤᱫ ᱫᱚ ᱩᱱᱠᱩ ᱵᱟᱠᱚ ᱦᱩᱫᱤᱥ ᱞᱮᱫᱟ ᱥᱮ ᱵᱟᱠᱚ ᱵᱟᱰᱟᱭ ᱧᱟᱢ ᱞᱮᱫᱟ᱾ ᱢᱮᱱᱠᱷᱟᱱ ᱱᱚᱦᱟ ᱫᱚ ᱤᱥᱚᱨᱮ ᱵᱟᱰᱟᱭ ᱧᱟᱢ ᱠᱮᱫᱮᱭᱟ ᱟᱨ ᱤᱥᱚᱨᱮ ᱠᱩᱥᱤᱭᱟᱜ ᱞᱮᱠᱟ ᱩᱱᱤ ᱫᱚ ᱡᱤᱭᱚᱱᱮ ᱠᱷᱮᱢᱟᱣ ᱠᱮᱫᱟ᱾ ᱟᱨ ᱤᱥᱚᱨ ᱨᱮᱱ ᱦᱚᱲ ᱠᱚ ᱛᱤᱱᱟᱹᱜ ᱫᱚ ᱫᱷᱟᱹᱨᱛᱤ ᱨᱮᱠᱚ ᱥᱤᱨᱡᱟᱹᱣ ᱦᱚᱪᱚ ᱞᱮᱱ, ᱩᱱᱠᱩᱣᱟᱜ ᱠᱟᱹᱢᱤ ᱠᱚ ᱧᱮᱞ ᱠᱟᱛᱮ ᱩᱱᱤ ᱫᱚᱭ ᱦᱤᱨᱫᱟᱹᱜ ᱠᱟᱱ ᱛᱟᱦᱮᱸ ᱠᱟᱱᱟ, ᱩᱱᱤ ᱫᱚ ᱠᱩᱦᱨᱟᱹᱜ ᱠᱟᱱ ᱛᱟᱦᱮᱸ ᱠᱟᱱᱟ᱾ ᱟᱨ ᱚᱱᱟ ᱤᱭᱟᱹ ᱛᱮᱜᱮ ᱛᱮᱦᱮᱧ ᱤᱥᱥᱚᱨ ᱴᱷᱮᱱ ᱠᱷᱚᱱ ᱩᱱᱤ ᱫᱚ ᱫᱟᱭᱟᱭ ᱧᱟᱢ ᱠᱮᱫᱟ ᱟᱨᱮ ᱵᱟᱹᱥᱩᱫ ᱦᱚᱪᱚᱭᱮᱱᱟ ᱟᱨ ᱚᱱᱠᱟᱛᱮ ᱩᱱᱤ ᱫᱚᱭ ᱵᱟᱧᱪᱟᱣᱮᱱᱟ᱾ ᱵᱚᱭᱦᱟ ᱢᱤᱥᱨᱟ ᱠᱚ, ᱵᱤᱥᱮᱥ ᱠᱟᱭᱛᱮ ᱛᱮᱦᱮᱧ ᱫᱷᱟᱹᱨᱛᱤ ᱢᱩᱪᱟᱹᱫᱚᱜ ᱨᱮᱭᱟᱜ ᱫᱚ ᱟᱵᱚ ᱥᱟᱱᱟᱢ ᱠᱚ ᱟᱵᱚᱣᱟᱜ ᱞᱩᱛᱩᱨ ᱛᱮᱵᱚᱱ ᱟᱸᱡᱚᱢ ᱮᱫᱟ, ᱢᱮᱫ ᱛᱮᱵᱚᱱ ᱧᱮᱞ ᱮᱫᱟ ᱟᱨ ᱟᱵᱚ ᱛᱤᱱᱟᱹᱜ ᱫᱷᱟᱹᱵᱤᱡ ᱪᱮᱫ ᱵᱚᱱ ᱦᱩᱫᱤᱥ ᱮᱫᱟ᱾ ᱟᱨ ᱵᱤᱥᱮᱥ ᱠᱟᱭᱛᱮ ᱱᱚᱣᱟ ᱵᱤᱥᱚᱭ ᱨᱮ ᱟᱵᱚ ᱡᱚᱛᱚ ᱵᱚᱱ ᱜᱟᱱᱰᱚᱱᱟ ᱥᱮ ᱟᱵᱚ ᱜᱟᱱᱰᱚᱱ ᱨᱮᱭᱟᱜ ᱡᱟᱹᱨᱩᱲ ᱢᱮᱱᱟᱜ ᱛᱟᱵᱚᱱᱟ, ᱡᱩᱫᱤ ᱜᱮ ᱟᱵᱚᱣᱟᱜ ᱡᱤᱣᱤ ᱵᱟᱧᱪᱟᱣ ᱵᱚᱱ ᱠᱷᱚᱡᱽ ᱠᱟᱱ ᱠᱷᱟᱱ᱾ ᱟᱨ ᱱᱤᱛ ᱦᱚᱸ ᱱᱚᱦᱟᱣᱟᱜ ᱥᱚᱸᱜᱮ ᱡᱤᱥᱩ ᱟᱵᱚᱭ ᱡᱩᱨᱤᱭᱮᱫ ᱵᱚᱱᱟ᱾ ᱚᱠᱚᱭ ᱠᱚᱫᱚ ᱟᱯᱱᱟᱨᱟᱜ ᱡᱟᱭᱜᱟ ᱨᱮ ᱥᱮ ᱟᱯᱱᱟᱨᱟᱜ ᱫᱤᱥᱚᱢ ᱨᱮ ᱥᱮ ᱟᱯᱱᱟᱨᱟᱜ ᱡᱟᱹᱛ ᱨᱮ ᱦᱚᱲ ᱠᱚ ᱥᱮ ᱟᱯᱱᱟᱨ ᱨᱮᱱ ᱦᱚᱲ ᱠᱚ ᱛᱤᱱᱟᱹᱜ ᱫᱚ ᱡᱤᱥᱩ ᱠᱚ ᱩᱨᱩᱢ ᱠᱟᱫᱮ, ᱡᱤᱥᱩ ᱠᱚ ᱵᱟᱰᱟᱭ ᱠᱟᱫᱮ, ᱟᱸᱜᱚᱪ ᱠᱟᱫᱮ ᱠᱚ, ᱩᱱᱠᱩ ᱦᱚᱲ ᱚᱱᱮ ᱵᱟᱹᱲᱤᱡᱟᱜ ᱨᱮᱠᱚ ᱯᱮᱨᱮᱡ ᱟᱠᱟᱱ᱾ ᱟᱨ ᱩᱱᱠᱩᱣᱟᱜ ᱧᱮᱞᱛᱮ ᱟᱢ ᱪᱮᱫ ᱮᱢ ᱦᱩᱫᱤᱥ ᱮᱫᱟ? ᱩᱱᱠᱩᱣᱟᱜ ᱧᱮᱞᱛᱮ, ᱩᱱᱠᱩᱣᱟᱜ ᱵᱟᱹᱲᱤᱡ ᱠᱟᱹᱢᱤ ᱧᱮᱞᱛᱮ ᱟᱢᱮᱢ ᱫᱩᱠᱩᱜ ᱠᱟᱱᱟ ᱥᱮ ᱵᱟᱝ? ᱩᱱᱠᱩᱢ ᱪᱮᱦᱟᱣ ᱤᱫᱤᱜᱼᱟ ᱥᱮ ᱵᱟᱝ? ᱟᱨ ᱚᱱᱮ ᱚᱱᱟ ᱫᱚ ᱢᱤᱫᱴᱮᱱ ᱱᱚᱦᱟ ᱥᱚᱸᱜᱮ ᱡᱩᱨᱤᱜ ᱠᱟᱱᱟ᱾ ᱵᱚᱭᱦᱟ ᱢᱤᱥᱨᱟ ᱠᱚ, ᱵᱤᱥᱮᱥ ᱠᱟᱭᱛᱮ ᱛᱮᱦᱮᱧ ᱱᱚᱣᱟ ᱵᱷᱤᱰᱤᱭᱳ ᱥᱮᱱ ᱠᱷᱚᱱ ᱟᱯᱮᱧ ᱵᱟᱰᱟᱭ ᱦᱚᱪᱚᱭᱮᱫ ᱯᱮᱭᱟ ᱡᱮ ᱞᱩᱛᱟᱜ ᱠᱟᱛᱷᱟ ᱟᱵᱚ ᱵᱚᱱ ᱧᱮᱞ ᱠᱮᱫᱟ᱾ ᱞᱩᱛᱟᱜ ᱠᱟᱛᱷᱟ ᱟᱵᱚ ᱵᱚᱱ ᱧᱮᱞ ᱠᱮᱫᱟ ᱫᱚᱥᱟᱨ ᱯᱟᱛᱨᱟᱥ 2 ᱨᱮᱭᱟᱜ 6, 7, 8, ᱚᱸᱰᱮ ᱵᱚᱱ ᱯᱟᱲᱦᱟᱣ ᱠᱟᱛᱮ ᱵᱚᱱ ᱧᱮᱞᱟ, ᱥᱮ ᱫᱚᱥᱟᱨ ᱯᱟᱛᱨᱟᱥ 2 ᱨᱮᱱᱟᱜ 5 ᱠᱷᱚᱱ 8 ᱫᱷᱟᱹᱵᱤᱡ ᱵᱚᱱ ᱧᱮᱞᱟ᱾ ᱟᱨ ᱚᱸᱰᱮ ᱫᱚ ᱚᱠᱚᱭ ᱫᱚ ᱱᱚᱦᱟ ᱫᱷᱚᱨᱚᱢ ᱯᱨᱚᱪᱟᱨᱤᱡ, ᱩᱱᱤ ᱫᱚᱭ ᱵᱟᱧᱪᱟᱣ ᱫᱚᱦᱚ ᱠᱮᱫᱮᱭᱟ, ᱩᱱᱤ ᱫᱚᱭ ᱯᱨᱚᱪᱟᱨ ᱠᱮᱫᱟ, ᱩᱱᱤ ᱫᱚᱭ ᱩᱱᱠᱩᱭ ᱪᱮᱦᱟᱣ ᱠᱮᱫ ᱠᱚᱣᱟ ᱡᱮ ᱯᱨᱚᱵᱷᱩ ᱫᱚ ᱥᱟᱹᱨᱤᱜᱮ ᱱᱚᱝᱠᱟ ᱵᱟᱹᱲᱤᱡᱟᱜ ᱯᱮ ᱠᱟᱹᱢᱤ ᱠᱷᱟᱡ ᱟᱯᱮ ᱫᱚᱯᱮ ᱱᱚᱥᱴᱚᱜᱼᱟ᱾ ᱟᱵᱚ ᱚᱸᱰᱮ ᱞᱩᱛᱟᱜ ᱠᱟᱛᱷᱟ ᱵᱚᱱ ᱧᱮᱞᱟ᱾ ᱩᱱᱠᱩ ᱦᱚᱸ, ᱩᱱᱤ ᱦᱚᱸ ᱚᱱᱟ ᱡᱟᱭᱜᱟ ᱨᱮ ᱵᱟᱹᱲᱤᱡᱟᱜ ᱠᱚ ᱠᱟᱹᱢᱤ ᱠᱟᱱ ᱦᱚᱲ ᱠᱚ ᱧᱮᱞ ᱧᱮᱞᱛᱮ ᱟᱭᱟᱜ ᱫᱷᱚᱨᱚᱢ ᱡᱤᱣᱤ ᱨᱮ ᱟᱹᱲᱤᱥ ᱪᱟᱵᱟᱭᱮᱱᱟ᱾ ᱩᱱᱠᱩ ᱪᱮᱦᱟᱣᱮᱫ ᱠᱚ ᱛᱟᱦᱮᱱᱟ, ᱢᱮᱱᱠᱷᱟᱱ ᱚᱠᱚᱭ ᱦᱚᱸ ᱵᱟᱠᱚ ᱪᱮᱦᱟᱣ ᱞᱮᱱᱟ᱾ ᱛᱮᱦᱮᱧ ᱟᱵᱚᱣᱟᱜ ᱠᱟᱹᱢᱤ ᱫᱚ ᱠᱟᱱᱟ ᱡᱮᱢᱚᱱ ᱢᱤᱢᱤᱫ ᱦᱚᱲᱟᱜ ᱠᱟᱹᱢᱤ ᱠᱷᱚᱱ, ᱢᱤᱢᱤᱫ ᱦᱚᱲᱟᱜ ᱵᱟᱹᱲᱤᱡ ᱠᱟᱹᱢᱤ ᱠᱷᱚᱱ ᱟᱵᱚ ᱵᱚᱱ ᱪᱮᱦᱟᱣ ᱠᱚ, ᱥᱮ ᱛᱮᱦᱮᱧ ᱛᱤᱱᱟᱹᱜ ᱦᱚᱲ ᱩᱱᱠᱩᱣᱟᱜ ᱵᱟᱹᱲᱤᱡ ᱠᱟᱹᱢᱤ ᱨᱮ ᱟᱵᱚ ᱦᱚᱸ ᱥᱟᱦᱟᱡᱟ ᱢᱮᱱᱟᱜ ᱵᱚᱱᱟ ᱥᱮ ᱪᱮᱫ? ᱛᱮᱦᱮᱧ ᱚᱱᱟ ᱠᱚᱵᱚᱱ ᱠᱩᱥᱤᱭᱟᱜ ᱠᱟᱱᱟ ᱥᱮ ᱪᱮᱫ? ᱟᱨ ᱚᱱᱟ ᱞᱮᱠᱟᱛᱮ ᱟᱵᱚ ᱚᱸᱰᱮ ᱵᱚᱱ ᱧᱟᱢ ᱮᱫᱟ, ᱡᱚᱦᱚᱱ ᱥᱚᱫᱚᱨ 22 ᱨᱮᱱᱟᱜ 15 ᱨᱮᱵᱚᱱ ᱧᱟᱢ ᱮᱫᱟ᱾ ᱡᱩᱫᱤ ᱟᱵᱚ ᱚᱱᱟᱨᱮ ᱡᱟᱹᱨᱩᱲ ᱵᱟᱵᱚᱱ ᱟᱹᱭᱠᱟᱹᱣᱮᱫ ᱠᱟᱱ ᱠᱷᱟᱱ, ᱡᱮ ᱟᱵᱚᱣᱟᱜ ᱟᱵᱚᱨᱮᱱ ᱵᱟᱵᱟᱣᱟᱜ ᱫᱷᱚᱱ ᱥᱚᱢᱯᱚᱛᱤ ᱠᱚ ᱱᱚᱥᱴᱚᱭᱮᱫᱟ, ᱟᱨ ᱟᱵᱚ ᱫᱚ ᱪᱮᱫ ᱡᱟᱹᱨᱩᱲ ᱦᱚᱸ ᱵᱟᱹᱱᱩᱜ ᱛᱟᱵᱚᱱᱟ᱾ ᱛᱮ ᱟᱵᱚ ᱦᱚᱸ ᱩᱱᱠᱩ ᱥᱚᱸᱜᱮ ᱨᱮᱱ ᱠᱟᱱ ᱜᱮᱭᱟ᱾ ᱟᱨ ᱤᱥᱚᱨᱟᱜ ᱨᱟᱡᱽ ᱨᱮ ᱟᱹᱭᱫᱟᱹᱨᱤ ᱫᱚ ᱵᱟᱹᱱᱩᱜ ᱛᱟᱵᱚᱱᱟ᱾ ᱮᱱᱛᱮ ᱤᱥᱚᱨᱟᱜ ᱚᱠᱟ ᱥᱚᱢᱯᱚᱛᱤ ᱚᱱᱟ ᱠᱚ ᱱᱚᱥᱴᱚᱭᱮᱫ ᱠᱟᱱ, ᱟᱨ ᱚᱱᱟ ᱧᱮᱞᱛᱮ ᱟᱵᱚ ᱫᱚ ᱫᱩᱠ ᱵᱟᱵᱚᱱ ᱟᱹᱭᱠᱟᱹᱣ ᱮᱫᱟ, ᱥᱮ ᱚᱱᱟ ᱨᱟᱹᱠᱷᱤ ᱡᱚᱜᱟᱣ ᱞᱟᱹᱜᱤᱫ, ᱚᱱᱟ ᱨᱩᱠᱷᱤᱭᱟᱹᱭ ᱞᱟᱹᱜᱤᱫ ᱟᱵᱚᱣᱟᱜ ᱫᱟᱭᱤᱛᱛᱚ ᱵᱟᱹᱱᱩᱜ ᱛᱟᱵᱚᱱᱟ᱾ ᱵᱚᱭᱦᱟ ᱢᱤᱥᱨᱟ ᱠᱚ, ᱛᱮᱦᱮᱧ ᱵᱤᱥᱮᱥ ᱠᱟᱭᱛᱮ ᱟᱵᱚ ᱵᱚᱱ ᱧᱟᱢ ᱮᱫᱟ ᱡᱮ ᱱᱚᱣᱟᱣᱟᱜ ᱚᱠᱛᱮ ᱞᱮᱠᱟᱜᱮ ᱡᱤᱥᱩ ᱢᱟᱹᱥᱤᱭᱟᱜ ᱦᱤᱡᱩᱜ ᱫᱤᱱ ᱦᱚᱸ ᱦᱩᱭᱩᱜᱼᱟ᱾ ᱟᱨ ᱩᱱᱤ ᱦᱤᱡᱩᱜ ᱨᱮ ᱛᱮᱦᱮᱧ ᱫᱷᱚᱨᱚᱢ ᱦᱚᱲ ᱠᱚᱫᱚ ᱱᱚᱣᱟ ᱫᱷᱟᱹᱨᱛᱤ ᱠᱷᱚᱱ ᱠᱚ ᱩᱪᱟᱹᱲ ᱦᱚᱪᱚᱜᱼᱟ᱾ ᱟᱨ ᱚᱠᱚᱭ ᱠᱚᱫᱚ ᱠᱚ ᱵᱮᱫᱷᱚᱨᱚᱢ ᱜᱮᱭᱟ, ᱩᱱᱠᱩ ᱫᱚ ᱟᱹᱰᱤ ᱫᱩᱠ ᱨᱮ ᱠᱚ ᱯᱟᱲᱟᱜᱼᱟ᱾ ᱟᱨ ᱢᱩᱪᱟᱹᱫ ᱫᱤᱱ ᱨᱮ ᱩᱱᱠᱩ ᱫᱚᱵᱚᱱ ᱧᱮᱞ ᱩᱨᱩᱢ ᱠᱚᱣᱟ᱾ ᱟᱨ ᱚᱱᱟᱜᱮ ᱢᱟᱞᱟᱠᱤᱭᱟ 3 ᱨᱮᱭᱟᱜ 16 ᱠᱷᱚᱱ ᱟᱯᱮ ᱯᱟᱲᱦᱟᱣ ᱛᱟᱵᱚᱱ ᱠᱷᱟᱡ 18 ᱫᱷᱟᱹᱵᱤᱡ, ᱚᱸᱰᱮ ᱯᱮ ᱧᱟᱢᱟ ᱡᱮ ᱚᱠᱚᱭ ᱠᱚᱫᱚ ᱚᱱᱟ ᱨᱮᱭᱟᱜ ᱠᱚ ᱠᱷᱚᱸᱫᱽᱨᱚᱱ ᱠᱮᱫᱟ, ᱚᱱᱟ ᱨᱮᱭᱟᱜ ᱠᱚ ᱜᱩᱱᱟᱹᱱ ᱮᱱᱟ, ᱟᱨ ᱚᱱᱟ ᱨᱮᱭᱟᱜ ᱠᱚ ᱦᱩᱫᱤᱥ ᱠᱮᱫᱟ, ᱟᱨ ᱚᱱᱟ ᱞᱮᱠᱟ ᱪᱟᱞᱟᱜ ᱠᱚ ᱢᱮᱱ ᱠᱮᱫᱟ, ᱩᱱᱠᱩ ᱫᱚ ᱢᱤᱫᱴᱮᱱ ᱯᱩᱛᱷᱤ ᱨᱮ ᱚᱞ ᱮᱱ ᱛᱟᱠᱚᱣᱟ᱾ ᱟᱨ ᱚᱱᱟ ᱛᱟᱭᱱᱚᱢ ᱨᱮᱫᱚ ᱩᱱᱠᱩ ᱫᱚ ᱛᱟᱭᱚᱢ ᱫᱤᱱ ᱨᱮ ᱫᱷᱚᱨᱚᱢ ᱦᱚᱲ ᱟᱨ ᱵᱮᱫᱷᱚᱨᱚᱢ ᱦᱚᱲ ᱟᱵᱚ ᱵᱚᱱ ᱧᱮᱞ ᱠᱚᱣᱟ, ᱥᱮ ᱟᱵᱚ ᱵᱚᱱ ᱧᱮᱯᱮᱞ ᱧᱟᱯᱟᱢᱚᱜᱼᱟ᱾ ᱟᱨ ᱛᱮᱦᱮᱧ ᱛᱤᱱᱟᱹᱜ ᱦᱚᱲ ᱫᱚᱵᱚᱱ ᱠᱷᱨᱤᱥᱴᱟᱱ ᱠᱟᱱᱟ, ᱛᱤᱱᱟᱹᱜ ᱦᱚᱲ ᱫᱚᱵᱚᱱ ᱤᱥᱟᱹᱭ ᱠᱟᱱᱟ, ᱢᱮᱱᱠᱷᱟᱱ ᱢᱩᱪᱟᱹᱫ ᱫᱤᱱ ᱨᱮ ᱟᱵᱚ ᱫᱚᱵᱚᱱ ᱧᱮᱯᱮᱞ ᱧᱟᱯᱟᱢᱚᱜᱼᱟ ᱡᱮ ᱢᱤᱢᱤᱫ ᱦᱚᱲ ᱤᱥᱚᱨᱟᱜ ᱦᱩᱠᱩᱢ ᱠᱚ ᱫᱚᱦᱚ ᱞᱮᱫᱟ ᱥᱮ ᱵᱟᱝ, ᱥᱮ ᱤᱥᱚᱨᱟᱜ ᱦᱩᱠᱩᱢ ᱫᱚᱦᱚᱭ ᱨᱮᱱᱟᱜ ᱡᱟᱹᱨᱩᱲ ᱠᱚ ᱵᱩᱡᱷᱟᱹᱣ ᱞᱮᱫᱟ ᱥᱮ ᱵᱟᱝ, ᱥᱮ ᱛᱮᱦᱮᱧ ᱢᱤᱢᱤᱫ ᱦᱚᱲ ᱞᱮᱠᱟᱜᱮ ᱟᱠᱚ ᱦᱚᱸ ᱫᱷᱚᱨᱚᱢ ᱡᱤᱭᱚᱱ ᱠᱚ ᱵᱤᱛᱟᱹᱣ ᱞᱮᱫᱟ, ᱥᱮ ᱫᱷᱟᱹᱨᱛᱤ ᱡᱤᱭᱚᱱ ᱨᱮ ᱩᱱᱠᱩ ᱦᱚᱸ ᱨᱤᱡ ᱨᱚᱝ ᱟᱨ ᱮᱢᱟᱱ ᱛᱮᱭᱟᱜ ᱫᱷᱟᱹᱨᱛᱤ ᱨᱮᱱ ᱦᱚᱲ ᱞᱮᱠᱟ ᱠᱚ ᱛᱟᱦᱮᱸ ᱠᱟᱱᱟ᱾ ᱟᱨ ᱚᱱᱮ ᱚᱱᱟ ᱫᱚ ᱵᱷᱮᱜᱟᱨᱚᱜ ᱠᱟᱱᱟ᱾ ᱵᱚᱭᱦᱟ ᱢᱤᱥᱨᱟ ᱠᱚ, ᱛᱮᱦᱮᱧ ᱥᱟᱹᱨᱤᱜᱮ ᱫᱷᱟᱹᱨᱛᱤ ᱢᱩᱪᱟᱹᱫᱚᱜ ᱫᱤᱱ ᱫᱚ ᱥᱟᱱᱟᱢ ᱠᱚᱵᱚᱱ ᱟᱸᱡᱚᱢ ᱮᱫᱟ ᱟᱨ ᱵᱚᱱ ᱵᱟᱰᱟᱭ ᱠᱟᱱᱟ᱾ ᱟᱨ ᱚᱱᱟ ᱤᱭᱟᱹᱛᱮ ᱡᱚᱛᱚ ᱦᱚᱲ ᱜᱮ ᱟᱹᱰᱤ ᱟᱸᱴ ᱪᱮᱦᱟᱜ ᱨᱮᱭᱟᱜ ᱥᱮ ᱡᱟᱜᱽᱣᱟᱨᱚᱜ ᱨᱮᱭᱟᱜ ᱚᱠᱛᱮ ᱠᱟᱱ ᱛᱟᱵᱚᱱᱟ, ᱡᱮᱢᱚᱱ ᱟᱵᱚᱣᱟᱜ ᱡᱤᱣᱤ ᱵᱚᱱ ᱵᱟᱧᱪᱟᱣ ᱫᱟᱲᱮᱭᱟᱜ᱾ ᱚᱠᱚᱭ ᱫᱚ ᱱᱚᱦᱟᱭ ᱵᱟᱧᱪᱟᱣ ᱠᱮᱫ, ᱫᱷᱟᱹᱨᱛᱤ ᱨᱮᱱ ᱥᱟᱱᱟᱢ ᱠᱚ, ᱥᱟᱱᱟᱢ ᱜᱮᱠᱚ ᱰᱩᱵᱟᱹ ᱫᱟᱜ ᱛᱮᱠᱚ ᱜᱚᱡ ᱮᱱ᱾ ᱟᱨ ᱤᱱᱟᱹᱜᱮ ᱛᱮᱦᱮᱧ ᱦᱚᱸᱭ ᱢᱮᱱᱫᱟ, ᱰᱩᱵᱟᱹ ᱫᱟᱜ ᱟᱹᱣᱨᱤ ᱦᱤᱡᱩᱜ ᱫᱷᱟᱹᱵᱤᱡ ᱚᱠᱚᱭ ᱦᱚᱸ ᱵᱟᱠᱚ ᱯᱟᱹᱛᱭᱟᱹᱜᱼᱟ ᱥᱮ ᱚᱱᱟ ᱠᱚ ᱵᱟᱠᱚ ᱦᱩᱫᱤᱥᱟ ᱡᱮ ᱥᱟᱹᱨᱤᱜᱮ ᱟᱞᱮ ᱞᱮ ᱜᱚᱡᱚᱜᱼᱟ ᱢᱮᱱᱛᱮ᱾ ᱱᱤᱛ ᱦᱚᱸ ᱥᱟᱱᱟᱢ ᱦᱚᱲ ᱜᱮ ᱫᱷᱟᱹᱨᱛᱤ ᱨᱮ ᱨᱤᱡ ᱨᱚᱝ ᱟᱨ ᱥᱟᱱᱟ ᱨᱟᱹᱥᱠᱟᱹ ᱨᱮ ᱢᱮᱱᱟᱜ ᱠᱚᱣᱟ᱾ ᱵᱚᱭᱦᱟ ᱠᱚ, ᱛᱮᱦᱮᱧ ᱟᱵᱚ ᱫᱚ ᱩᱱᱠᱩ ᱢᱤᱢᱤᱫ ᱦᱚᱲ ᱪᱮᱦᱟᱣ ᱠᱚ ᱦᱩᱭᱩᱜ ᱛᱟᱵᱚᱱᱟ᱾ ᱡᱮᱢᱚᱱ ᱢᱚᱱ ᱠᱚ ᱟᱹᱪᱩᱨ ᱟᱨ ᱠᱚ ᱵᱟᱧᱪᱟᱣ ᱫᱟᱲᱮᱭᱟᱜ, ᱟᱨ ᱚᱱᱠᱟᱛᱮ ᱯᱨᱚᱵᱷᱩᱣᱟᱜ ᱫᱤᱱ ᱨᱮ ᱟᱵᱚ ᱵᱚᱱ ᱛᱤᱸᱜᱩ ᱴᱟᱨᱦᱟᱜᱼᱟ᱾ ᱵᱚᱭᱦᱟ ᱢᱤᱥᱨᱟ ᱠᱚ, ᱱᱤᱭᱟᱹ ᱠᱷᱟᱴᱚ ᱵᱷᱤᱰᱤᱭᱳ ᱥᱮ ᱤᱥᱚᱨᱟᱜ ᱠᱟᱛᱷᱟ ᱞᱟᱹᱭ ᱠᱟᱛᱮ ᱤᱧ ᱢᱩᱪᱟᱹᱫ ᱮᱫ ᱛᱟᱵᱚᱱᱟ᱾ ᱥᱟᱨᱮᱡ ᱫᱤᱱ ᱨᱮ ᱟᱨᱦᱚᱸ ᱱᱚᱝᱠᱟᱱᱟᱜ ᱢᱤᱢᱤᱫ ᱵᱟᱝ ᱵᱟᱰᱟᱭᱟᱜ ᱠᱚ ᱠᱟᱛᱷᱟ ᱡᱩᱫᱤ ᱥᱮ ᱵᱟᱝ ᱵᱩᱡᱷᱟᱹᱣᱟᱜ ᱠᱚ ᱡᱩᱫᱤ ᱛᱟᱦᱮᱱ ᱛᱟᱯᱮ ᱠᱷᱟᱱ, ᱠᱚᱢᱮᱱᱴᱥ ᱨᱮᱯᱮ ᱞᱟᱹᱭᱟᱹᱧᱟᱹ, ᱟᱨ ᱵᱟᱭᱵᱮᱞ ᱠᱷᱚᱱ ᱟᱯᱮ ᱤᱥᱚᱨᱟᱜ ᱠᱟᱛᱷᱟᱧ ᱞᱟᱹᱭ ᱟᱯᱮ, ᱡᱮᱢᱚᱱ ᱥᱟᱱᱟᱢ ᱠᱚᱜᱮ ᱵᱚᱱ ᱵᱟᱧᱪᱟᱜ᱾ ᱟᱨ ᱡᱤᱭᱚᱱ ᱨᱮᱱᱟᱜ ᱦᱚᱨ ᱤᱭᱩᱴᱩᱵᱽ ᱪᱮᱱᱮᱞ ᱱᱚᱣᱟ ᱵᱮᱱᱟᱣ ᱟᱠᱟᱫ ᱨᱮᱭᱟᱜ ᱢᱚᱛᱞᱚᱵ ᱠᱟᱱ ᱜᱮᱭᱟ, ᱡᱮᱢᱚᱱ ᱢᱤᱢᱤᱫ ᱦᱚᱲ ᱤᱥᱚᱨᱟᱜ ᱥᱟᱹᱨᱤᱭᱟᱜ ᱠᱟᱛᱷᱟ ᱠᱚ ᱵᱟᱰᱟᱭ ᱩᱨᱩᱢ ᱫᱟᱲᱮᱭᱟᱜ ᱟᱨ ᱚᱱᱠᱟᱛᱮ ᱢᱤᱢᱤᱫ ᱦᱚᱲᱟᱜ ᱡᱤᱣᱤ ᱵᱚᱱ ᱵᱟᱧᱪᱟᱣ ᱫᱟᱲᱮᱭᱟᱜ᱾ ᱱᱤᱭᱟᱹ ᱠᱚ ᱞᱟᱹᱭ ᱠᱟᱛᱮ ᱤᱧ ᱢᱩᱪᱟᱹᱫ ᱮᱫ ᱛᱟᱵᱚᱱᱟ᱾ ᱟᱨ ᱫᱚᱥᱟᱨᱟᱜ ᱵᱷᱤᱰᱤᱭᱳ ᱨᱮ ᱟᱨᱦᱚᱸ ᱵᱚᱱ ᱧᱟᱯᱟᱢᱟ ᱟᱨ ᱤᱥᱚᱨᱟᱜ ᱠᱟᱛᱷᱟ ᱵᱚᱱ ᱪᱮᱫᱟ ᱟᱨ ᱚᱱᱠᱟᱛᱮ ᱡᱮᱢᱚᱱ ᱟᱵᱚᱣᱟᱜ ᱡᱤᱣᱤ ᱠᱚᱵᱚᱱ ᱵᱟᱧᱪᱟᱣ ᱫᱟᱲᱮᱭᱟᱜ᱾ ᱱᱤᱭᱟᱹ ᱠᱚ ᱞᱟᱹᱭ ᱠᱟᱛᱮ ᱤᱧ ᱢᱩᱪᱟᱹᱫ ᱠᱮᱫᱟ᱾ ᱡᱚᱛᱚ ᱜᱮ ᱡᱤᱥᱩ ᱧᱩᱛᱩᱢ ᱛᱮ ᱡᱚᱦᱟᱨ᱾